ᱞᱟᱹᱭ ᱢᱮ᱾ ᱯᱷᱳᱱ ᱢᱳᱵᱟᱭᱤᱞ ᱦᱟᱸᱜ᱾ ᱢᱟᱨᱟᱝ ᱵᱟᱨᱟ ᱦᱮᱱᱟᱜ ᱠᱚᱜᱮᱭᱟ᱾ ᱛᱚᱵᱮ ᱱᱚᱛᱮ ᱟᱹᱰᱤ ᱢᱩᱥᱠᱤᱞ ᱛᱮ ᱡᱚᱭᱮᱱ ᱞᱟᱭ᱾ ᱦᱮᱸ, ᱦᱮᱸ, ᱦᱮᱸ᱾ ᱰᱟᱝᱨᱟᱧ ᱟᱹᱜᱩ ᱟᱠᱟᱫ ᱠᱤᱱᱟ ᱤᱧ ᱦᱚᱸ, ᱧᱮᱞᱮᱫ ᱠᱤᱱᱟ ᱤᱭᱟᱹ, ᱟᱹᱞᱩ ᱵᱟᱲᱜᱮ ᱨᱤᱧ ᱥᱤ ᱞᱮᱫᱟ᱾ ᱰᱟᱝᱨᱟ ᱥᱟᱛ ᱮᱱ ᱛᱟᱢᱟᱭ? ᱦᱮᱸ? ᱰᱟᱝᱨᱟ ᱮᱢ ᱥᱟᱛ ᱠᱮᱫ ᱠᱤᱱᱟ? ᱵᱟᱝ ᱠᱟᱱᱟ ᱠᱤᱱ, ᱮᱴᱟᱜ ᱦᱚᱲ ᱨᱮᱱ ᱤᱧ ᱡᱚᱲᱟᱣ ᱞᱮᱫ ᱠᱤᱱᱟ, ᱟᱞᱮ ᱵᱟᱠᱷᱮᱨ ᱨᱮᱱ ᱜᱮ᱾ ᱛᱚ ᱜᱚᱴ ᱤᱧ ᱟᱹᱜᱩ ᱦᱚᱴᱚ ᱟᱹᱠᱤᱱ ᱠᱟᱱᱟ, ᱛᱚ ᱜᱚᱴ ᱚᱠᱟ ᱥᱮᱫ ᱟᱠᱟᱫ ᱠᱚᱪᱚ ᱠᱚ᱾ ᱴᱟᱣᱟᱨ ᱰᱤᱥᱴᱟᱵ ᱮᱫ ᱛᱟᱢᱟ ᱡᱟᱹᱱᱤᱡ ᱛᱷᱚᱲᱟ, ᱥᱮ ᱤᱧᱟᱹᱜ? ᱞᱟᱭᱤᱵᱷ ᱨᱮᱫᱚ ᱚᱱᱠᱟᱜ ᱜᱮᱭᱟ ᱛᱷᱚᱲᱟ ᱛᱷᱚᱲᱤ ᱫᱚ᱾ ᱚ᱾ ᱱᱚᱣᱟ ᱫᱚ 5G network ᱮᱢ ᱛᱟᱦᱮᱱᱟ ᱛᱚ, ᱞᱟᱭᱤᱵᱷ ᱨᱮ ᱯᱩᱨᱟᱹ ᱯᱷᱨᱮᱥ ᱮᱢ ᱜᱟᱞᱢᱟᱨᱟᱜᱼᱟ᱾ ᱚ, ᱦᱮᱸ, ᱤᱧᱟᱹᱜ ᱫᱚ 5G ᱠᱟᱱᱟ᱾ 5G ᱜᱮ ᱴᱟᱣᱟᱨ ᱧᱟᱢ᱾ ᱠᱞᱤᱭᱟᱨ ᱵᱟᱝ ᱤᱭᱟᱹ ᱪᱟᱞᱟᱜ ᱠᱟᱱᱟ, ᱦᱮᱸ ᱥᱮ ᱵᱟᱝ? ᱦᱮᱸ, ᱱᱤᱛᱚᱜ ᱫᱚ ᱠᱞᱤᱭᱟᱨ ᱜᱮ ᱦᱤᱡᱩᱜ ᱠᱟᱱᱟ, ᱞᱟᱦᱟᱛᱮ ᱢᱤᱫ ᱠᱟᱹᱴᱤᱡ ᱡᱟᱢ ᱡᱟᱢᱚᱜ ᱠᱟᱱ ᱛᱟᱦᱮᱸ ᱠᱟᱱᱟ ᱥᱚᱢᱚᱭ᱾ ᱠᱟᱹᱴᱤᱡ ᱚᱠᱟ ᱥᱮᱫ ᱨᱮᱠᱚ ᱪᱟᱞᱟᱣᱮᱱ ᱛᱟᱢᱟ, ᱱᱚᱣᱟ ᱟᱲᱮ ᱛᱮ ᱥᱚᱡᱷᱮ ᱠᱤᱱ ᱢᱮ, ᱱᱚᱣᱟ ᱟᱲᱮ ᱛᱮ ᱡᱩᱫᱤ ᱦᱮᱱᱟᱜ ᱠᱚ ᱠᱷᱟᱡ ᱫᱚ᱾ ᱱᱚᱣᱟ ᱟᱨᱮᱢ ᱜᱩᱞ ᱠᱤᱱ ᱠᱟᱱᱟ᱾ ᱞᱟᱭᱤᱵᱷ ᱨᱮ ᱵᱟᱠᱚ ᱦᱤᱡᱩᱜ ᱠᱟᱱᱟ, ᱱᱚᱣᱟ ᱨᱮᱫᱚ ᱮᱱᱟᱝ ᱟᱴ ᱱᱚᱴᱤ ᱠᱚ ᱡᱚᱭᱮᱱ ᱤᱭᱟᱹ ᱦᱮᱡ ᱞᱮᱱᱟ ᱠᱚ ᱞᱟᱭᱤᱵᱷ ᱨᱮ᱾ ᱦᱮᱸ? ᱮᱱᱟᱝ ᱫᱚᱠᱚ ᱦᱮᱡ ᱞᱮᱱᱟ ᱟᱴ ᱱᱚᱴᱤ᱾ ᱦᱮᱸ! ᱰᱟᱝᱨᱤ ᱦᱚᱸ ᱤᱧ ᱨᱮᱱ ᱵᱮᱲᱟ ᱡᱳᱨ ᱠᱚ ᱫᱟᱹᱲ ᱮᱫᱟ᱾ ᱟᱢ ᱦᱚᱸ ᱰᱟᱝᱨᱤᱢ ᱤᱫᱤ ᱟᱠᱟᱫ ᱠᱚᱣᱟ ᱥᱮ? ᱦᱩᱸ᱾ ᱟᱹᱰᱤ ᱡᱳᱨ, ᱢᱤᱫᱴᱟᱝ ᱢᱮᱱᱟᱭ ᱛᱤᱧᱟᱹ ᱥᱮ, ᱟᱹᱰᱤ ᱡᱳᱨᱮ ᱫᱟᱹᱲᱟ᱾ ᱥᱮᱴᱮᱨ ᱠᱮᱫ ᱛᱤᱧᱟᱹ, ᱞᱟᱭᱤᱵᱷ ᱨᱮ ᱚᱠᱚᱭ ᱪᱚᱝ ᱢᱤᱫ ᱦᱚᱲᱮ ᱦᱮᱡ ᱟᱠᱟᱱᱟ᱾ ᱦᱮ! ᱦᱮ! ᱧᱤᱨᱟᱜ ᱠᱟᱱᱟ ᱠᱤᱱ ᱰᱟᱝᱨᱟ ᱚᱴᱟᱜ᱾ ᱞᱟᱭᱤᱵᱷ ᱨᱮ ᱦᱮᱡ ᱞᱮᱱᱟ ᱚᱠᱚᱭ ᱪᱚᱝ, ᱞᱟᱡᱟᱣ ᱮᱱᱟ, ᱪᱟᱞᱟᱣ ᱮᱱᱟᱭ᱾ ᱦᱮᱸ, ᱵᱮᱥ ᱠᱟᱛᱮ ᱵᱟᱝ ᱠᱟᱛᱷᱟ ᱟᱠᱚ ᱞᱮᱠᱷᱟᱡ ᱦᱤᱡᱩᱜ᱾ ᱦᱤᱡᱩᱜ ᱛᱮ ᱟᱢ ᱞᱟᱭᱤᱵᱷ ᱨᱮᱢ ᱦᱮᱡ ᱵᱟᱲᱟᱜᱼᱟ, ᱩᱱ ᱨᱮᱠᱚ ᱦᱮᱡ ᱵᱟᱲᱟᱜᱼᱟ ᱥᱮ ᱵᱟᱝ ᱛᱷᱚᱲᱟ ᱛᱷᱚᱲᱤ? ᱦᱮᱡ ᱵᱟᱲᱟᱜ ᱛᱟᱦᱮᱱ ᱜᱮᱭᱟ ᱠᱚ᱾ ᱛᱷᱚᱲᱟ ᱛᱷᱚᱲᱤ ᱫᱚ ᱰᱷᱮᱨ, ᱟᱢᱟᱜ ᱨᱮᱫᱚ ᱫᱚᱢᱮ ᱠᱚ ᱦᱮᱡ ᱵᱟᱲᱟᱜᱼᱟ, ᱦᱮᱸ ᱥᱮ ᱵᱟᱝ? ᱦᱮᱸ? ᱢᱮᱱᱫᱟᱹᱧ ᱟᱢᱟᱜ ᱨᱮᱫᱚ ᱫᱚᱢᱮ ᱠᱚ ᱦᱮᱡ ᱵᱟᱲᱟᱜᱼᱟ, ᱦᱮᱸ ᱥᱮ ᱵᱟᱝ? ᱤᱧᱟᱹᱜ ᱨᱮᱫᱚ ᱫᱚᱢᱮ ᱫᱚ ᱵᱟᱝ ᱨᱮᱦᱚᱸ ᱠᱳᱱᱳ ᱥᱚᱢᱚᱭ 15-20ᱴᱟ᱾ ᱟᱨ ᱚᱱᱟᱴᱟᱜ ᱢᱤᱫᱴᱮᱡ ᱠᱚ ᱦᱮᱡ ᱠᱟᱱ ᱡᱮ ᱞᱟᱭᱤᱵᱷ ᱨᱮ ᱫᱚ 11,000᱾ ᱦᱮᱸ, ᱚᱱᱟ ᱵᱚᱦᱩᱛ ᱥᱚᱢᱚᱭ ᱨᱮᱱᱟᱜ ᱛᱟᱦᱮᱸ ᱠᱟᱱᱟ ᱚᱱᱟ᱾ 1 ᱜᱷᱚᱱᱴᱟ, ᱦᱮᱸ ᱥᱮ ᱵᱟᱝ? ᱦᱮᱸ᱾ ᱞᱟᱭᱤᱵᱷ ᱨᱮ ᱦᱮᱡ ᱠᱟᱛᱮ ᱡᱟᱦᱟᱸᱭ ᱜᱮ ᱞᱟᱭᱤᱵᱷ ᱨᱮᱠᱚ ᱦᱤᱡᱩᱜᱼᱟ, ᱠᱚᱢᱮᱱᱴ ᱵᱟᱭ ᱠᱚᱢᱮᱱᱴᱟ ᱛᱟᱦᱮᱸ, ᱛᱚ ᱢᱚᱡᱟ ᱵᱟᱝ ᱵᱩᱡᱩᱜᱼᱟ, ᱦᱮᱸ ᱥᱮ ᱵᱟᱝ? ᱥᱮ ᱛᱚ ᱠᱟᱱ ᱜᱮᱭᱟ, ᱵᱟᱢ ᱠᱟᱛᱷᱟ ᱞᱮᱠᱷᱟᱡ ᱫᱚ ᱨᱟᱹᱥᱠᱟᱹ ᱵᱟᱝ ᱵᱩᱡᱷᱟᱹᱜᱼᱟ᱾ ᱤᱧ ᱚᱱᱠᱟ 1 ᱜᱷᱚᱱᱴᱟᱧ ᱛᱟᱦᱮᱱᱟ, ᱢᱤᱫ ᱫᱤᱱ ᱫᱤᱞᱞᱤ ᱨᱮᱱ ᱢᱤᱫᱴᱮᱱ ᱡᱚᱞᱦᱟᱧ ᱧᱟᱢ ᱞᱮᱫᱮᱭᱟ, ᱛᱚ ᱯᱩᱨᱟᱹ ᱠᱟᱛᱷᱟ᱾ ᱤᱱᱠᱟᱹ ᱜᱮ ᱚᱠᱟ ᱠᱚ ᱥᱮᱫ ᱠᱷᱚᱡ ᱪᱚᱝ ᱠᱚ ᱠᱟᱛᱷᱟᱭᱟ ᱥᱮ, ᱟᱫᱚ ᱠᱟᱹᱴᱤᱡ ᱨᱟᱹᱥᱠᱟᱹ ᱜᱮ ᱵᱩᱡᱷᱟᱹᱜᱼᱟ᱾ ᱤᱧ ᱫᱚ ᱦᱤᱱᱫᱤ ᱨᱚᱲ ᱠᱚ ᱵᱟᱹᱧ ᱵᱟᱲᱟᱭᱟ ᱟᱨ ᱦᱤᱱᱫᱤ ᱛᱮᱠᱚ ᱠᱚᱢᱮᱱᱴᱟ ᱥᱮ, ᱟᱫᱚ ᱠᱟᱹᱴᱤᱡ ᱨᱟᱹᱥᱠᱟᱹ ᱜᱮ ᱵᱩᱡᱷᱟᱹᱜᱼᱟ᱾ ᱵᱟᱝ᱾ ᱛᱷᱚᱲᱟ ᱛᱷᱚᱲᱤ, ᱛᱷᱚᱲᱟ ᱛᱷᱚᱲᱤ ᱫᱚ ᱢᱮᱛᱟ ᱠᱚ ᱢᱮ ᱠᱤ ᱤᱧ ᱫᱚ ᱵᱟᱹᱧ, ᱢᱟᱱᱮ ᱵᱩᱡᱽ ᱫᱩᱧ ᱵᱩᱡᱮᱫ ᱛᱟᱢᱟ ᱥᱮ ᱤᱧ ᱞᱮᱠᱟ᱾ ᱱᱤᱛᱚᱜ ᱚᱠᱚᱭ ᱪᱚᱝ ᱵᱟᱝᱞᱟ ᱛᱮ ᱠᱚᱢᱮᱱᱴ ᱟᱹᱫᱤᱧ ᱛᱟᱦᱮᱱᱟ ᱢᱤᱫᱴᱮᱱ᱾ ᱦᱮᱸ᱾ ᱱᱤᱛᱚᱜ ᱜᱮ ᱟᱫᱚᱧ ᱢᱮᱛᱟᱭ ᱠᱟᱱᱟ, ᱤᱧ ᱵᱟᱝᱞᱟ ᱫᱚ ᱵᱟᱲᱟᱭ ᱜᱮ ᱵᱟᱹᱧ ᱵᱟᱲᱟᱭᱟ᱾ ᱦᱮᱸ ᱛᱚ᱾ ᱦᱮᱸ᱾ ᱢᱤᱫᱴᱮᱱ ᱰᱟᱝᱨᱟ ᱵᱟᱹᱵᱩ ᱵᱟᱲᱮ ᱜᱮ ᱦᱟᱨᱟᱱᱤᱧ ᱠᱟᱱᱟᱭ᱾ ᱚᱠᱟ ᱠᱚᱥᱮᱫ ᱜᱚᱡᱚᱜ ᱠᱟᱱ ᱪᱚ ᱛᱩᱨᱛᱮ ᱜᱮ᱾ ᱵᱩᱨᱩ ᱥᱮᱫ ᱮᱢ ᱨᱟᱠᱟᱵ ᱟᱠᱟᱫ ᱠᱚᱣᱟ ᱥᱮ? ᱵᱟᱝ, ᱴᱟᱺᱰᱤ ᱨᱮᱜᱮ, ᱱᱚᱜᱼᱚ ᱱᱚᱰᱮ ᱜᱤᱧ ᱵᱟᱹᱜᱤᱭᱟᱫᱮᱭᱟ ᱢᱟ᱾ ᱦᱟᱹᱱᱤ ᱦᱟᱱᱛᱮ ᱛᱟᱦᱮᱸᱭᱮᱱ ᱜᱮ᱾ ᱤᱧ ᱢᱮᱱᱫᱟᱹᱧ ᱩᱰᱩᱠ ᱮᱱᱟᱹᱧ᱾ ᱚᱱᱟᱛᱮ ᱟᱹᱭᱩᱵ ᱵᱮᱞᱟ ᱨᱤᱧ ᱛᱚᱞ ᱠᱟᱠᱚᱣᱟ ᱥᱮ, ᱜᱷᱟᱥ ᱠᱚᱦᱚᱸ ᱵᱟᱹᱧ ᱮᱢᱟ ᱵᱟᱲᱟ ᱟᱠᱚᱣᱟ᱾ ᱤᱫᱤ ᱠᱟᱛᱮ ᱤᱧ ᱛᱚᱞ ᱠᱟᱠᱚᱣᱟ ᱥᱮ, ᱛᱟᱦᱮᱸᱭᱮᱱ ᱜᱮᱠᱚ ᱮᱠᱫᱚᱢ᱾ ᱦᱮᱸ, ᱤᱱᱠᱟ ᱜᱮ ᱤᱧ ᱨᱮᱱ ᱰᱟᱝᱨᱟ ᱦᱚᱸ ᱵᱟᱲᱮ ᱠᱤᱱ ᱧᱤᱨᱟᱹᱜ ᱠᱟᱱᱟ᱾ ᱞᱟᱭᱤᱵᱷ ᱨᱮ ᱚᱠᱚᱭ ᱪᱚᱝ ᱢᱤᱫ ᱦᱚᱲᱮ ᱦᱮᱡ ᱟᱜ ᱠᱟᱱᱟ ᱟᱨ ᱚᱪᱚᱜ ᱠᱟᱱᱟ᱾ ᱨᱚᱲ ᱟᱠᱚ ᱛᱟᱞᱟᱝ ᱢᱮ᱾ ᱨᱚᱲ ᱫᱚ ᱠᱚᱢᱮᱱᱴ ᱤᱫᱤᱭᱟᱭ, ᱛᱚᱵᱮ ᱥᱮ ᱢᱤᱫ ᱠᱟᱹᱴᱤᱡ ᱦᱚᱸᱢ ᱜᱟᱞᱢᱟᱨᱟᱜᱼᱟ, ᱦᱮᱸ ᱥᱮ ᱵᱟᱝ? ᱟᱢ ᱚᱠᱚᱭ ᱠᱟᱱᱟᱭ ᱤᱱᱟᱹᱜ ᱜᱟᱱ ᱫᱚ ᱟᱡ ᱦᱚᱸ ᱵᱩᱡᱷᱟᱹᱣ ᱫᱟᱲᱮᱭᱟᱜ ᱠᱟᱱ ᱜᱮᱭᱟ᱾ ᱦᱮᱸ᱾ ᱛᱚ ᱜᱟᱛᱮ ᱠᱚ, ᱠᱚᱢᱮᱱᱴ ᱛᱟᱵᱚᱱ ᱯᱮ ᱱᱟᱦᱟᱜ, ᱡᱚᱛᱚ ᱠᱚᱵᱚᱱ ᱜᱟᱯᱟᱞ ᱢᱟᱨᱟᱜᱼᱟ᱾ ᱟᱨ ᱡᱚᱛᱚ ᱠᱚᱜᱮ ᱥᱟᱹᱜᱩᱱ ᱥᱮᱛᱟᱜ ᱟᱹᱞᱤᱧ ᱛᱚᱨᱚᱯ ᱥᱮᱫ ᱠᱷᱚᱱ ᱦᱟᱸᱜ᱾ ᱧᱮᱞᱮᱫ ᱛᱟᱵᱚᱱᱟᱯᱮ ᱟᱹᱰᱤ ᱠᱚᱥᱴᱚ ᱛᱮ ᱱᱟᱦᱟᱜ ᱛᱮᱦᱮᱧ ᱠᱚᱞᱮᱵ ᱞᱟᱭᱤᱵᱷ ᱨᱮᱞᱤᱧ ᱦᱮᱡ ᱟᱠᱟᱱᱟ, ᱛᱚ ᱵᱟᱝ ᱦᱟᱸᱜ ᱦᱮᱡ ᱵᱟᱲᱟ ᱦᱩᱭ ᱞᱮᱱᱟ ᱛᱤᱥ ᱦᱚᱸ ᱜᱮ, ᱛᱚ ᱪᱮᱥᱴᱟ ᱦᱩᱭᱩᱜ ᱠᱟᱱᱟ ᱦᱟᱸᱜ᱾ ᱱᱚᱝᱠᱟ ᱜᱮ ᱱᱟᱦᱟᱜ ᱵᱚᱱ ᱧᱟᱯᱟᱢᱟ ᱡᱚᱛᱚ ᱠᱚ᱾ ᱟᱨ ᱠᱚᱢᱮᱱᱴ ᱛᱟᱵᱚᱱ ᱯᱮ, ᱤᱱᱟᱹ ᱠᱷᱟᱱ ᱫᱚ ᱜᱟᱞᱢᱟᱨᱟᱣ ᱨᱮ ᱵᱮᱥ ᱵᱩᱡᱷᱟᱹᱜᱼᱟ᱾ ᱞᱟᱭᱤᱵᱷ ᱨᱮ ᱦᱟᱸᱜ ᱠᱚ ᱦᱮᱡ ᱟᱠᱟᱱᱟ ᱠᱤᱪᱷᱩ ᱜᱟᱱ᱾ ᱠᱟᱛᱷᱟᱭᱟᱵᱚᱱ, ᱛᱚᱵᱮ ᱥᱮ ᱵᱮᱥ ᱵᱩᱡᱷᱟᱹᱜᱼᱟ᱾ ᱟᱨ ᱥᱚᱦᱨᱟᱭ ᱠᱚᱦᱚᱸ ᱥᱮᱴᱮᱨᱚᱜ ᱠᱟᱱ ᱛᱟᱞᱮᱭᱟ, ᱡᱚᱛᱚ ᱠᱚ ᱱᱚᱝᱠᱟ ᱜᱮ ᱞᱟᱭᱤᱵᱷ ᱛᱮ ᱱᱮᱣᱛᱟ ᱦᱩᱭᱩᱜᱼᱟ, ᱛᱚ ᱥᱮᱴᱮᱨᱚᱜ ᱛᱟᱵᱚᱱᱟᱯᱮ ᱱᱟᱦᱟᱜ᱾ ᱢᱟ ᱠᱟᱹᱴᱤᱡ ᱧᱟᱢ ᱠᱚᱣᱟ ᱞᱟᱝ ᱥᱮ ᱵᱟᱝ? ᱢᱟ᱾ ᱦᱩᱲᱩ ᱤᱨ ᱠᱚᱫᱚ ᱪᱟᱵᱟ ᱵᱟᱲᱟᱭᱮᱱᱟ ᱪᱮ ᱟᱯᱮ ᱠᱚ ᱥᱮᱫ ᱫᱚ? ᱟᱞᱮ ᱟᱹᱣᱨᱤ ᱞᱮ ᱮᱦᱚᱵ ᱠᱷᱟᱡ ᱫᱚ᱾ ᱟᱞᱮ ᱦᱚᱸ ᱟᱹᱣᱨᱤ ᱞᱮ ᱮᱦᱚᱵᱟ ᱦᱟᱸᱜ, ᱟᱫᱚ ᱮᱦᱚᱵᱚᱜ ᱞᱮ ᱢᱮᱱᱫᱟ, ᱢᱮᱱᱠᱷᱟᱱ ᱦᱟᱸᱜ ᱠᱚ ᱵᱟᱲᱟᱭ ᱛᱤᱥ ᱠᱚᱛᱮ ᱮᱦᱚᱵ ᱦᱩᱭᱩᱜ ᱠᱟᱱᱟ᱾ ᱮᱦᱚᱵ ᱫᱚᱞᱮ ᱮᱦᱚᱵ ᱟᱠᱟᱫ ᱜᱮᱭᱟ, ᱦᱚᱞᱟ ᱠᱷᱚᱱ ᱮᱦᱚᱵ ᱦᱩᱭ ᱠᱟᱱᱟ, ᱦᱚᱞᱟ ᱢᱟᱦᱫᱮᱨ ᱠᱷᱚᱱ ᱫᱚ ᱦᱟᱸᱜ᱾ ᱮᱨᱯᱚᱨ ᱫᱚ ᱡᱳᱨ ᱥᱟᱵ ᱦᱩᱭᱩᱜᱼᱟ, ᱡᱮᱦᱮᱛᱩ ᱥᱚᱦᱨᱟᱭ ᱠᱚ ᱥᱮᱴᱮᱨᱚᱜ ᱠᱟᱱᱟ ᱥᱮ ᱱᱟᱦᱟᱜ᱾ ᱫᱤᱱ ᱴᱷᱮᱠᱟᱱ ᱵᱟᱲᱟ ᱠᱮᱫᱟ ᱠᱚ ᱪᱮ? ᱫᱤᱱ ᱴᱷᱮᱠᱟᱱ ᱫᱚ ᱦᱮᱸ, ᱢᱚᱴᱟᱢᱩᱴᱤ ᱯᱩᱨᱟᱹ ᱫᱩᱲᱩᱵ ᱠᱟᱛᱮ ᱫᱚ ᱦᱟᱸᱜ ᱟᱹᱣᱨᱤ ᱠᱚ ᱠᱟᱛᱷᱟᱭᱟ, ᱛᱚ ᱨᱚᱲ ᱵᱟᱲᱟᱭᱮᱫᱼᱟ ᱠᱚ ᱵᱟᱦᱨᱮ ᱵᱟᱦᱨᱮ᱾ ᱛᱤᱱᱟᱹᱜ ᱫᱤᱱ ᱠᱚ ᱪᱮ ᱪᱚᱝ? ᱟᱸᱜᱷᱟᱲ 11 ᱫᱤᱱ ᱦᱤᱞᱳᱜ᱾ ᱩᱠᱩᱨ ᱠᱟᱹᱴᱤᱡ᱾ ᱤᱧ ᱫᱚ ᱵᱟᱹᱧ ᱜᱩᱯᱤ ᱫᱟᱲᱮᱭᱟᱠᱚᱣᱟ, ᱧᱤᱨᱟᱜ ᱠᱟᱱᱟ ᱠᱚ ᱚᱱᱛᱮ ᱱᱚᱛᱮ ᱧᱮᱞᱮᱫ ᱠᱚᱣᱟᱢ᱾ ᱚᱱᱟ ᱞᱟᱛᱟᱨ ᱥᱮᱫ ᱵᱟᱠᱚ ᱧᱮᱞᱚᱜ ᱠᱟᱱᱟ ᱚᱱᱛᱮ? ᱡᱚᱭᱮᱱ ᱞᱟᱭᱤᱵᱷ ᱨᱮᱫᱚ ᱦᱚᱲ ᱪᱤᱠᱟᱹᱛᱮ ᱵᱟᱠᱚ ᱦᱤᱡᱩᱜ ᱠᱟᱱᱟ? ᱪᱮᱫ ᱠᱟᱨᱚᱱ? ᱦᱤᱡᱩᱜ ᱠᱟᱱᱟ ᱠᱚ, ᱪᱟᱞᱟᱜ ᱠᱟᱱᱟ ᱠᱚ᱾ ᱟᱫᱚ ᱧᱮᱞ ᱢᱮ, ᱡᱚᱛᱚ ᱠᱚᱣᱟᱜ ᱫᱚ ᱥᱚᱢᱚᱭ ᱥᱚᱢᱟᱱ ᱵᱟᱹᱱᱩᱜ ᱛᱟᱵᱚᱱᱟ ᱥᱮ᱾ ᱚᱱᱠᱟ ᱜᱮ ᱱᱟᱦᱟᱜ ᱡᱟᱦᱟᱸᱭ ᱟᱨ ᱛᱟᱨᱟᱜ ᱵᱤᱨᱟᱜ ᱟᱢ ᱦᱚᱸᱢ ᱧᱤᱨ ᱵᱟᱲᱟᱭ ᱠᱟᱱᱟ, ᱛᱟᱨᱟᱜ ᱵᱤᱨᱟᱜ ᱦᱚᱸ ᱧᱤᱨ ᱵᱟᱲᱟᱭ ᱠᱟᱱᱟ᱾ ᱪᱤᱠᱟᱹᱭ ᱜᱮᱭᱟᱢ ᱛᱚ, ᱚᱱᱠᱟᱱ ᱥᱚᱢᱚᱭ ᱨᱮᱜᱮ ᱱᱤᱛᱚᱜ ᱞᱟᱭᱤᱵᱷ ᱥᱴᱟᱨᱴ ᱦᱩᱭ ᱠᱟᱱᱟ, ᱦᱮᱸ ᱥᱮ ᱵᱟᱝ? ᱦᱮᱸ᱾ ᱛᱟᱨᱟᱜ ᱵᱤᱨᱟᱜ ᱦᱩᱭᱩᱜ ᱠᱟᱱ ᱜᱮᱭᱟ᱾ ᱫᱩᱲᱩᱵ ᱫᱚ ᱫᱩᱲᱩᱵ ᱠᱟᱛᱮ ᱜᱮ ᱦᱩᱭ ᱠᱚᱜ ᱠᱮᱭᱟ, ᱞᱮᱠᱤᱱ ᱱᱤᱛᱚᱜ ᱚᱱᱟᱴᱟᱜ ᱞᱟᱝ ᱡᱚᱭᱮᱱᱴ ᱨᱮᱞᱟᱝ ᱫᱩᱲᱩᱵ ᱞᱮᱱᱟ ᱥᱮ, ᱩᱱ ᱨᱮᱜᱮ ᱤᱧ ᱨᱮᱱ ᱦᱚᱸᱠᱚ ᱰᱟᱝᱨᱤ ᱠᱚᱦᱚᱸ ᱠᱚ ᱛᱟᱨᱟᱜ ᱵᱮᱨᱟᱜ ᱮᱱ ᱛᱤᱧᱟ᱾ ᱳᱠᱮ, ᱚᱱᱛᱮ ᱵᱚᱰᱚ ᱨᱮᱱ ᱰᱟᱝᱨᱤ ᱢᱮᱱᱟᱜ ᱠᱚᱣᱟ? ᱵᱚᱰᱚ ᱨᱮᱱ ᱰᱟᱝᱨᱤ ᱢᱮᱱᱟᱜ ᱠᱚᱣᱟ? ᱚᱱᱛᱮ ᱢᱮᱱᱟᱜ ᱠᱚᱣᱟ? ᱞᱟᱭᱤᱵᱷ ᱨᱮ ᱦᱮᱡ ᱫᱚᱠᱚ ᱦᱤᱡᱩᱜ ᱠᱟᱱᱟ, ᱢᱮᱱᱠᱷᱟᱱ ᱵᱟᱠᱚ ᱠᱚᱢᱮᱱᱴ ᱮᱫᱟ᱾ ᱚᱱᱟ ᱜᱮᱛᱚ ᱢᱤᱫ ᱠᱟᱹᱴᱤᱡ ᱢᱚᱡᱟ ᱵᱟᱭ ᱵᱩᱡᱽ ᱦᱚᱪᱚᱭᱮᱫᱟ, ᱦᱮᱸ ᱥᱮ ᱵᱟᱝ? ᱦᱮᱸ, ᱠᱚᱢᱮᱱᱴ ᱛᱟᱵᱚᱱ ᱯᱮ ᱜᱟᱛᱮ ᱠᱚ᱾ ᱟᱨ ᱛᱮᱦᱮᱧ ᱱᱟᱣᱟ ᱜᱮ ᱱᱟᱦᱟᱜ ᱞᱟᱭᱤᱵᱷ ᱨᱮ ᱟᱹᱞᱤᱧ ᱞᱤᱧ ᱡᱚᱲᱟᱣ ᱠᱟᱱᱟ, ᱞᱟᱭᱤᱵᱷ ᱨᱮ ᱥᱟᱶᱛᱮ᱾ ᱦᱳᱭ᱾ ᱠᱟᱛᱷᱟ ᱛᱟᱵᱚᱱ ᱯᱮ ᱱᱟᱦᱟᱜ, ᱡᱚᱛᱚ ᱠᱚᱛᱮ ᱵᱚᱱ ᱠᱟᱛᱷᱟᱭᱟ ᱛᱚ ᱦᱟᱸᱜ, ᱟᱫᱚ ᱠᱟᱹᱴᱤᱡ ᱨᱟᱹᱥᱠᱟᱹ ᱜᱮ ᱵᱩᱡᱷᱟᱹᱜᱼᱟ ᱥᱟᱶᱛᱮ ᱡᱚᱛᱚ ᱠᱚᱵᱚᱱ ᱠᱟᱛᱷᱟᱭ ᱞᱮᱠᱷᱟᱱ ᱫᱚ ᱱᱟᱦᱟᱜ᱾ ᱡᱮᱦᱮᱛᱩ ᱛᱮᱦᱮᱧ ᱜᱮ ᱯᱳᱭᱞᱳ ᱦᱟᱸᱜ ᱟᱹᱞᱤᱧ ᱠᱚᱞᱮᱵᱽ ᱞᱟᱭᱤᱵᱷ ᱨᱮᱞᱤᱧ ᱡᱚᱭᱮᱱ ᱟᱠᱟᱱᱟ᱾ ᱞᱟᱭᱤᱵᱷ ᱨᱮᱦᱚᱸ ᱪᱮᱫ ᱞᱮᱠᱟᱱ ᱦᱚᱲ ᱠᱚ ᱧᱮᱞᱮᱫᱼᱟ ᱦᱟᱸᱜ, ᱵᱟᱠᱷᱟᱱ ᱫᱚ ᱦᱟᱸᱜ ᱧᱮᱞ ᱫᱚᱠᱚ ᱚᱪᱚᱜᱚᱜ ᱠᱟᱱᱟ ᱠᱚ, ᱧᱮᱞ ᱫᱚᱠᱚ ᱚᱪᱚᱜ᱾ ᱠᱚᱢᱮᱱᱴ ᱫᱚ ᱵᱟᱱᱟ ᱦᱚᱲ ᱞᱟᱝ ᱧᱮᱞᱟ ᱥᱮ? ᱦᱮᱸ, ᱵᱟᱱᱟ ᱦᱚᱲ᱾ ᱟᱪᱪᱷᱟ᱾ ᱵᱟᱢ ᱵᱟᱲᱟᱭ ᱠᱷᱟᱱ ᱚᱱᱟ ᱠᱚᱢᱮᱱᱴ ᱫᱚ ᱵᱟᱱᱟ ᱦᱚᱲ ᱴᱷᱮᱱ ᱜᱮ ᱪᱟᱞᱟᱜᱼᱟ᱾ ᱦᱳᱭ, ᱛᱚ ᱜᱟᱛᱮ ᱠᱚ, ᱠᱚᱢᱮᱱᱴ ᱛᱟᱵᱚᱱ ᱯᱮ ᱱᱟᱦᱟᱜ᱾ ᱟᱨ ᱚᱠᱚᱭ ᱠᱚᱯᱮ ᱪᱤᱱᱦᱟᱹᱣᱮᱫ ᱞᱤᱧᱟ, ᱚᱠᱚᱭ ᱠᱚᱫᱚ ᱵᱟᱝ ᱱᱟᱦᱟᱜ ᱯᱮ ᱪᱤᱱᱦᱟᱹᱣᱮᱫ ᱞᱤᱧᱟ, ᱠᱚᱢᱮᱱᱴ ᱛᱟᱵᱚᱱ ᱯᱮ ᱱᱟᱦᱟᱜ᱾ ᱚᱱᱟ ᱦᱚᱸᱛᱚ ᱩᱯᱨᱩᱢ ᱮᱢᱚᱜ ᱦᱚᱸ ᱡᱚᱨᱩᱨᱤ ᱠᱟᱱᱟ ᱦᱟᱸᱜ᱾ ᱦᱮᱸ᱾ ᱵᱟᱯᱮ ᱪᱤᱱᱦᱟᱹᱣᱮᱫ ᱞᱤᱧ ᱛᱟᱵᱚᱱ ᱠᱷᱟᱱ ᱦᱟᱸᱜ ᱫᱚ ᱪᱤᱱᱦᱟᱹ ᱯᱚᱨᱤᱪᱚᱭᱚᱜ ᱟᱵᱚᱱ ᱡᱚᱛᱚ ᱠᱚ᱾ ᱦᱮᱸ, ᱠᱚᱢᱮᱱᱴ ᱛᱮ ᱟᱯᱮ ᱞᱟᱹᱭ ᱤᱫᱤ ᱛᱟᱵᱚᱱ ᱯᱮ ᱦᱟᱸᱜ, ᱡᱚᱛᱚᱱᱟᱜ ᱜᱮ ᱠᱩᱞᱤ ᱠᱩᱠᱞᱤ ᱯᱮ ᱫᱚᱦᱚᱭᱟ᱾ ᱦᱮᱸ, ᱟᱨ ᱧᱮᱞᱮᱫ ᱛᱟᱵᱚᱱᱟᱯᱮ ᱱᱚᱜᱼᱚ ᱱᱚᱝᱠᱟ ᱦᱟᱸᱜ ᱟᱞᱮ ᱥᱮᱱᱟᱜ ᱰᱩᱝᱨᱤ ᱫᱚ ᱱᱚᱜᱼᱚᱭ ᱞᱟᱝ, ᱟᱨ ᱰᱟᱝᱨᱟ ᱢᱮᱥᱟ ᱟᱹᱜᱩ ᱦᱮᱡ ᱦᱩᱭ ᱠᱟᱱᱟ᱾ ᱚᱠᱚᱭ ᱟᱢᱟᱜ ᱯᱷᱳᱱ ᱦᱮᱡ ᱮᱱᱟ ᱥᱮ? ᱦᱮᱸ, ᱯᱷᱳᱱ ᱦᱮᱡ ᱟᱠᱟᱱᱟ ᱢᱤᱫᱴᱟᱝ᱾ ᱟᱪᱪᱷᱟ, DJP ᱥᱮ, ᱦᱮᱞᱳ ᱜᱚᱢᱠᱮ, ᱟᱵᱮᱱ, ᱦᱮᱞᱳ ᱜᱚᱢᱠᱮ᱾ ᱟᱹᱰᱤ ᱟᱹᱰᱤ ᱥᱟᱨᱦᱟᱣ ᱠᱚᱢᱮᱱᱴ ᱞᱟᱹᱜᱤᱫ᱾ ᱦᱮᱸ, ᱯᱳᱭᱞᱳ ᱠᱚᱢᱮᱱᱴ ᱚᱠᱚᱭ ᱦᱚᱸ᱾ ᱢᱟ ᱠᱟᱛᱷᱟᱭ ᱛᱟᱞᱟᱝ ᱢᱮ, ᱟᱢ ᱜᱮ ᱦᱟᱸᱜ ᱵᱮᱥᱛᱮ ᱪᱤᱱᱦᱟᱹᱣ ᱮᱭᱟᱢ ᱦᱟᱸᱜ, ᱤᱧ ᱫᱚ ᱱᱟᱜ ᱜᱚᱢᱠᱮ ᱥᱟᱶ ᱩᱱᱟᱹᱜ ᱪᱤᱱᱦᱟᱹ ᱯᱚᱨᱤᱪᱚᱭ ᱵᱟᱝ ᱦᱩᱭ ᱠᱟᱱᱟ᱾ ᱜᱚᱢᱠᱮ ᱴᱟᱜ ᱪᱮ? ᱦᱮᱸ, ᱦᱮᱸ᱾ ᱟᱨ ᱱᱚᱜᱼᱚᱭ ᱦᱟᱸᱜ ᱱᱤᱛᱚᱜ ᱫᱚ ᱟᱹᱞᱤᱧ ᱦᱟᱸᱜ ᱵᱟᱱᱟ ᱦᱚᱲ ᱦᱟᱸᱜ ᱰᱟᱝᱨᱤ ᱜᱩᱯᱤ ᱥᱮᱫ ᱜᱮ ᱦᱮᱱᱟᱜ ᱞᱤᱧᱟ᱾ ᱤᱧ ᱨᱮᱱ ᱦᱚᱸ ᱦᱟᱱᱟ ᱛᱟᱭᱚᱢ ᱥᱮᱫ ᱯᱮ ᱟᱨ ᱱᱚᱜᱼᱚᱭ ᱞᱟᱝ, ᱟᱨ ᱵᱮᱠᱜᱨᱟᱣᱩᱱᱰ ᱛᱮᱦᱚᱸᱧ ᱩᱫᱩᱜ ᱟᱯᱮ ᱠᱟᱱᱟ ᱦᱟᱸᱜ ᱵᱩᱨᱩ ᱠᱚ, ᱡᱮᱭᱥᱮ ᱱᱚᱜᱼᱚᱭ ᱞᱟᱝ, ᱱᱚᱜᱼᱚ ᱱᱚᱣᱟ ᱢᱟᱨᱟᱝ ᱵᱩᱨᱩ ᱨᱮᱜᱮ ᱢᱟᱜᱽ ᱯᱩᱨᱱᱤᱢᱟ ᱦᱤᱞᱳᱜ ᱵᱚᱸᱜᱟ ᱵᱩᱨᱩ ᱦᱩᱭᱩᱜᱼᱟ᱾ ᱮᱠᱫᱚᱢ ᱦᱟᱱᱟ ᱪᱮᱛᱟᱱ ᱨᱮ᱾ ᱟᱨ ᱛᱮᱦᱮᱧ ᱫᱚ ᱠᱤᱪᱷᱩ ᱠᱩᱦᱲᱟ ᱟᱠᱟᱫᱟ, ᱚᱱᱟ ᱠᱷᱟᱹᱛᱤᱨ ᱛᱮ ᱩᱱᱟᱹᱜ ᱵᱮᱥ ᱵᱟᱝ ᱧᱮᱞᱚᱜ ᱠᱟᱱᱟ᱾ ᱦᱮᱸ, ᱛᱚ ᱱᱚᱝᱠᱟ ᱜᱮ ᱦᱟᱸᱜ ᱛᱮᱦᱮᱧ ᱜᱮ ᱦᱟᱸᱜ ᱱᱟᱣᱟ ᱜᱮ ᱱᱤᱝᱠᱟ ᱞᱤᱧ ᱡᱚᱭᱮᱱ ᱟᱠᱟᱱᱟ, ᱛᱚ ᱵᱟᱝ ᱵᱟᱲᱟᱭ ᱦᱩᱭ ᱠᱟᱱᱟ ᱥᱮ ᱩᱱᱟᱹᱜ ᱱᱟᱣᱟ ᱱᱟᱣᱟ ᱠᱟᱹᱢᱤ ᱦᱩᱭᱩᱜ ᱠᱟᱱᱟ, ᱚᱱᱟᱛᱮ ᱱᱟᱜ ᱛᱮᱦᱮᱧ ᱜᱮ ᱦᱟᱸᱜ ᱯᱳᱭᱞᱳ ᱞᱤᱧ ᱡᱚᱭᱮᱱ ᱟᱠᱟᱱᱟ᱾ ᱦᱳᱭ, ᱠᱟᱹᱢᱤ ᱦᱩᱭᱩᱜ ᱠᱟᱱᱟ ᱥᱮᱛᱟᱜ ᱥᱮᱛᱟᱜ, ᱪᱮᱫ ᱵᱮᱱ ᱪᱤᱠᱟᱹᱭᱟ? ᱦᱮᱸ᱾ ᱤᱧ ᱥᱮᱱ ᱜᱚᱢᱠᱮ ᱟᱹᱰᱤ ᱟᱹᱰᱤ ᱥᱟᱨᱦᱟᱣ᱾ ᱟᱯᱮ ᱥᱮᱱ ᱪᱟᱞᱟᱣ ᱨᱮᱱᱟᱜ ᱴᱟᱨᱜᱮᱴ ᱢᱮᱱᱟᱜᱼᱟ ᱦᱟᱸᱜ, ᱛᱤᱥ ᱛᱮ ᱪᱟᱞᱟᱣ ᱦᱩᱭᱩᱜᱼᱟ? ᱛᱚ ᱥᱚᱦᱨᱟᱭ ᱯᱚᱨᱚᱵᱽ ᱠᱚ ᱯᱟᱨᱚᱢᱮᱱ ᱛᱟᱯᱮᱭᱟ ᱥᱮ ᱵᱟᱝ? ᱵᱟᱠᱷᱟᱡ ᱥᱚᱦᱨᱟᱭ ᱠᱚ ᱥᱮᱱ ᱜᱮ ᱱᱟᱜ ᱪᱟᱞᱟᱜ ᱦᱩᱭᱩᱜᱼᱟ᱾ ᱟᱨ ᱡᱟᱦᱟᱸ ᱱᱚᱜᱼᱚ ᱱᱚᱛᱮ ᱧᱮᱞᱚᱜ ᱠᱟᱱᱟ, ᱱᱚᱜᱼᱚ ᱱᱚᱣᱟ ᱥᱮᱫ ᱫᱚ ᱢᱮᱞᱟ ᱞᱟᱜᱟᱜᱼᱟ ᱦᱟᱸᱜ ᱢᱟᱜᱽ ᱯᱩᱨᱱᱤᱢᱟ ᱦᱤᱞᱳᱜ ᱨᱮ᱾ ᱛᱚ ᱠᱤᱪᱷᱩ ᱜᱟᱱ ᱫᱟᱨᱮ ᱦᱮᱱᱟᱜᱼᱟ, ᱚᱱᱟ ᱠᱷᱟᱹᱛᱤᱨ ᱛᱮ ᱵᱟᱹᱧ ᱩᱫᱩᱜ ᱫᱟᱲᱮᱭᱟᱯᱮ ᱠᱟᱱᱟ ᱦᱟᱸᱜ᱾ ᱟᱨ ᱡᱮᱢᱚᱱ ᱵᱩᱨᱩᱴᱟᱜ, ᱡᱟᱦᱟᱸ ᱢᱟᱨᱟᱝ ᱵᱩᱨᱩ, ᱱᱚᱣᱟ ᱫᱚ ᱱᱚᱜᱼᱚᱭ ᱞᱟᱝ ᱧᱮᱞᱚᱜ ᱠᱟᱱᱟ᱾ ᱟᱣᱟᱡᱽ ᱠᱞᱤᱭᱟᱨ ᱵᱟᱝ ᱦᱤᱡᱩᱜ ᱠᱟᱱ ᱛᱟᱢᱟ᱾ ᱦᱳᱭᱛᱚ ᱠᱤᱪᱷᱩ ᱱᱮᱴᱣᱟᱨᱠ ᱯᱨᱚᱵᱞᱮᱢ ᱦᱩᱭᱩᱜ ᱠᱟᱱᱟ᱾ ᱟᱪᱪᱷᱟ, ᱠᱟᱹᱞᱤ ᱯᱩᱡᱟᱹ ᱨᱮᱜᱮ ᱯᱟᱨᱚᱢ ᱮᱱᱟ᱾ ᱟᱪᱪᱷᱟ, ᱟᱪᱪᱷᱟ, ᱴᱷᱤᱠ ᱜᱮᱭᱟ ᱦᱟᱸᱜ, ᱮᱱᱛᱮ ᱨᱮᱦᱚᱸ ᱢᱤᱫ ᱫᱤᱱ ᱟᱯᱮ ᱥᱮᱫ ᱵᱞᱚᱜ ᱞᱟᱹᱜᱤᱫ ᱪᱟᱞᱟᱜ ᱦᱩᱭᱩᱜᱼᱟ, ᱡᱮᱦᱮᱛᱩ ᱱᱟᱣᱟ ᱪᱮᱱᱮᱞ ᱠᱟᱱᱟ ᱥᱮ᱾ ᱟᱨ ᱟᱵᱮᱱ ᱥᱟᱶ ᱧᱮᱯᱮᱢ ᱨᱚᱯᱚᱲ ᱦᱚᱸ ᱦᱩᱭᱩᱜᱼᱟ, ᱧᱟᱯᱟᱢ ᱨᱚᱯᱚᱲ ᱦᱚᱸ ᱱᱟᱜ, ᱟᱨ ᱥᱟᱶᱛᱮ ᱫᱟᱬᱟ ᱵᱟᱲᱟ ᱦᱩᱭᱩᱜᱼᱟ᱾ ᱛᱚ ᱟᱞᱮ ᱥᱮᱫ ᱥᱚᱦᱨᱟᱭ ᱱᱟᱜ ᱥᱮᱴᱮᱨᱚᱜ ᱠᱟᱱᱟ᱾ ᱮᱠᱫᱚᱢ, ᱦᱳᱭ᱾ ᱟᱨ ᱵᱟᱝ, ᱪᱤᱠᱟᱹᱛᱮ ᱰᱤᱥᱴᱟᱵᱚᱜ ᱠᱟᱱᱟ? ᱰᱤᱥᱴᱟᱵ ᱠᱮᱫ ᱛᱟᱢᱟ ᱠᱤᱪᱷᱩ ᱜᱟᱱ᱾ PSN ᱢᱮᱱᱫᱟ ᱮᱠᱫᱚᱢ, ᱦᱳᱭ, ᱮᱠᱫᱚᱢ᱾ ᱟᱨ ᱛᱚ PSN ᱫᱟ, ᱟᱯᱮ ᱥᱮᱫ ᱫᱚ ᱱᱟᱜ ᱦᱩᱲᱩ ᱠᱚᱫᱚ ᱤᱨ ᱮᱛᱚᱦᱚᱵ ᱵᱟᱲᱟ ᱦᱩᱭ ᱠᱟᱱᱟ ᱥᱮ ᱵᱟᱝ? ᱪᱮᱫ ᱞᱮᱠᱟ ᱟᱯᱮ ᱥᱮᱫ ᱦᱩᱲᱩ ᱠᱚ ᱦᱟᱸᱜ ᱤᱨ ᱵᱟᱲᱟ ᱦᱩᱭᱱᱟ ᱥᱮ ᱟᱹᱣᱨᱤ? ᱟᱨ ᱵᱟᱹᱠᱤ ᱜᱟᱛᱮ ᱠᱚ ᱦᱟᱸᱜ ᱠᱚᱢᱮᱱᱴ ᱛᱟᱵᱚᱱ ᱯᱮ, ᱚᱱᱠᱟ ᱜᱮ ᱡᱚᱛᱚ PSN ᱫᱟ ᱩᱱᱟᱹᱜ ᱵᱤᱡᱤ ᱦᱚᱲ ᱦᱟᱸᱜ, ᱡᱮᱦᱮᱛᱩ ᱟᱹᱞᱤᱧᱟᱜ ᱪᱮᱱᱮᱞ ᱨᱮ ᱦᱮᱡ ᱠᱟᱛᱮ ᱠᱚᱢᱮᱱᱴ ᱮᱫ ᱛᱟᱵᱚᱱᱟ, ᱛᱚ ᱠᱟᱹᱴᱤᱡ ᱟᱯᱮ ᱠᱚᱦᱚᱸ ᱠᱚᱢᱮᱱᱴ ᱛᱟᱵᱚᱱ ᱯᱮ᱾ ᱩᱱᱟᱹᱜ ᱵᱮᱥᱛᱚ ᱦᱚᱲ ᱦᱟᱸᱜ ᱡᱚᱠᱷᱚᱱ ᱟᱹᱞᱤᱧᱟᱜ ᱪᱮᱱᱮᱞ ᱨᱮ ᱦᱮᱡ ᱠᱟᱛᱮ ᱠᱚᱢᱮᱱᱴ ᱮᱫᱟ, ᱛᱚ ᱚᱱᱟ ᱞᱟᱹᱜᱤᱫ ᱛᱮ ᱟᱹᱰᱤ ᱥᱟᱨᱦᱟᱣ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱢᱟᱱᱮ ᱡᱮᱦᱮᱛᱩ ᱵᱟᱲᱟᱭ ᱜᱮᱭᱟᱵᱚᱱ PSN ᱫᱟ ᱫᱚ ᱴᱟᱭᱤᱢ ᱠᱚ ᱠᱷᱩᱵ ᱛᱟᱦᱮᱱ ᱛᱟᱭᱟ, ᱮᱱᱛᱮ ᱨᱮᱦᱚᱸ ᱱᱟᱜ ᱟᱹᱞᱤᱧᱟᱜ ᱠᱷᱩᱵ ᱦᱩᱰᱤᱧ ᱪᱮᱱᱮᱞ ᱠᱟᱱᱟ, ᱡᱮᱦᱮᱛᱩ ᱪᱮᱱᱮᱞ ᱠᱚᱦᱚᱸ ᱢᱚᱱᱤᱴᱟᱭᱤᱡᱽ ᱵᱟᱹᱱᱩᱜᱼᱟ, ᱟᱨ ᱦᱟᱸᱜ ᱟᱹᱞᱤᱧᱟᱜ ᱞᱟᱭᱤᱵᱷ ᱨᱮ ᱦᱮᱡ ᱠᱟᱛᱮ ᱠᱟᱛᱷᱟᱭᱮᱫᱟᱭ ᱟᱹᱞᱤᱧ ᱥᱟᱶᱛᱮ, ᱚᱱᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱵᱟᱹᱠᱤ ᱜᱟᱛᱮ ᱠᱚᱦᱚᱸ ᱚᱱᱠᱟ ᱜᱮ ᱱᱟᱜ ᱠᱚᱢᱮᱱᱴ ᱛᱟᱵᱚᱱ ᱯᱮ᱾ ᱟᱨ ᱡᱳᱨᱥᱳᱨ ᱪᱷᱩᱴᱟᱹᱣ ᱦᱩᱭ ᱠᱟᱱᱟ, ᱴᱷᱤᱠ ᱜᱮᱭᱟ᱾ ᱟᱪᱪᱷᱟ᱾ ᱟᱨ ᱦᱟᱸᱜ ᱛᱚᱵᱮ ᱦᱟᱸᱜ ᱫᱟᱫᱟ, ᱟᱞᱮ ᱥᱮᱫ ᱫᱚ ᱟᱹᱣᱨᱤ ᱮᱦᱚᱵ ᱵᱟᱲᱟ ᱦᱩᱭᱩᱜᱼᱟ ᱦᱟᱸᱜ, ᱟᱞᱮ ᱥᱮᱫ ᱫᱚ ᱯᱩᱨᱟᱹ ᱜᱚᱴᱟ ᱜᱩᱴᱤ ᱦᱮᱱᱟᱜ ᱜᱮᱭᱟ ᱦᱟᱸᱜ, ᱵᱤᱞᱤ ᱟᱹᱣᱨᱤ ᱥᱟᱹᱛᱚᱜᱼᱟ, ᱚᱱᱟ ᱠᱷᱟᱹᱛᱤᱨ ᱮᱦᱚᱵ ᱵᱟᱝ ᱦᱩᱭ ᱠᱟᱱᱟ᱾ ᱟᱨ ᱟᱞᱮ ᱥᱮᱱ ᱫᱚ ᱱᱟᱜ ᱞᱮ ᱮᱦᱚᱵ ᱵᱟᱲᱟ ᱟᱠᱟᱫᱟ ᱚᱱᱠᱟ ᱜᱮ ᱛᱷᱚᱲᱟ ᱛᱷᱚᱲᱤ, ᱡᱮᱦᱮᱛᱩ ᱥᱚᱦᱨᱟᱭ ᱥᱮᱴᱮᱨᱚᱜ ᱠᱟᱱ ᱛᱟᱞᱮᱭᱟ ᱦᱟᱸᱜ᱾ ᱟᱨ ᱟᱞᱮ ᱫᱚ ᱥᱚᱦᱨᱟᱭ ᱠᱚᱫᱚ ᱦᱟᱸᱜ ᱢᱩᱪᱟᱹᱫ ᱢᱩᱪᱟᱹᱫ ᱠᱚ ᱦᱩᱭᱩᱜ ᱛᱟᱞᱮᱭᱟ᱾ ᱟᱸᱜᱷᱟᱲ ᱢᱩᱪᱟᱹᱫ ᱥᱮ ᱟᱞᱮᱭᱟᱜ ᱫᱚ, ᱚᱱᱟ ᱠᱷᱟᱹᱛᱤᱨ ᱛᱮ ᱦᱟᱸᱜ ᱢᱟᱱᱮ ᱦᱩᱲᱩ ᱠᱚᱠᱚ ᱟᱫᱷᱟ ᱠᱚᱫᱚ ᱠᱚ ᱟᱫᱮᱨ ᱵᱟᱲᱟᱭᱮᱫᱟ, ᱟᱫᱷᱟ ᱠᱚᱫᱚ ᱦᱟᱸᱜ ᱠᱚ ᱮᱦᱚᱵ ᱵᱟᱲᱟ ᱠᱟᱜᱼᱟ᱾ ᱚ᱾ ᱚᱱᱟ ᱠᱷᱟᱹᱛᱤᱨ ᱛᱮ ᱦᱟᱸᱜ ᱛᱟᱭᱚᱢ ᱜᱮᱭᱟᱞᱮ ᱦᱟᱸᱜ᱾ ᱟᱨ ᱴᱷᱤᱠ ᱜᱮᱭᱟ ᱦᱟᱸᱜ, ᱛᱚᱵᱮ ᱟᱞᱮᱭᱟᱜ ᱜᱮ ᱯᱳᱭᱞᱳ ᱥᱮᱴᱮᱨᱚᱜ ᱠᱟᱱ ᱛᱟᱵᱚᱱᱟ, ᱡᱚᱛᱚ ᱠᱚᱯᱮ ᱦᱤᱡᱩᱜ ᱛᱟᱵᱚᱱᱟ ᱱᱟᱦᱟᱜ᱾ ᱱᱚᱜᱼᱚ ᱱᱚᱝᱠᱟ ᱟᱞᱮ ᱫᱤᱥᱚᱢ ᱥᱮᱱᱟᱜ ᱵᱤᱨ ᱵᱩᱨᱩ ᱫᱚ, ᱱᱚᱜᱼᱚᱭ ᱞᱟ ᱰᱩᱝᱨᱤ ᱠᱟᱱᱟ ᱱᱚᱣᱟ ᱫᱚ, ᱟᱨ ᱯᱷᱚᱨᱮᱥᱴ ᱮᱨᱤᱭᱟ ᱠᱟᱱᱟ, ᱛᱚ ᱱᱚᱣᱟ ᱠᱚᱨᱮ ᱫᱟᱨᱮ ᱞᱟᱜᱟᱣ ᱢᱮᱱᱟᱜᱼᱟ᱾ ᱟᱨ ᱮᱠᱪᱩᱭᱮᱞᱤ ᱨᱮ ᱛᱮᱦᱮᱧ ᱫᱚ ᱠᱤᱪᱷᱩ ᱠᱩᱦᱲᱟᱣ ᱠᱟᱱᱟ ᱥᱮ ᱟᱞᱮ ᱥᱮᱫ ᱫᱚ, ᱟᱨ ᱟᱯᱮ ᱥᱮᱫ ᱫᱚ ᱥᱟᱹᱨᱤ ᱮᱠᱫᱚᱢ ᱯᱷᱟᱸᱠᱟ ᱜᱮᱭᱟ, ᱦᱮᱸ ᱥᱮ ᱵᱟᱝ? ᱚᱠᱚᱭ? ᱟᱯᱮ ᱥᱮᱫ᱾ ᱟᱞᱮ ᱥᱮᱫ ᱫᱚ ᱯᱩᱨᱟᱹ ᱨᱤᱞᱟᱹᱢᱟᱞᱟ ᱜᱮ ᱮᱠᱫᱚᱢ᱾ ᱟᱞᱮ ᱥᱮᱫ ᱫᱚ ᱯᱩᱨᱟᱹ ᱠᱩᱦᱲᱟ, ᱚᱱᱟ ᱠᱷᱟᱹᱛᱤᱨ ᱛᱮᱦᱚᱸ ᱟᱨᱚ ᱢᱟᱱᱮ ᱵᱮᱥ ᱛᱮ ᱦᱟᱸᱜ ᱱᱚᱣᱟ ᱠᱚᱨᱮ ᱡᱟᱭᱜᱟ ᱵᱟᱹᱧ ᱩᱫᱩᱜ ᱫᱟᱲᱮᱭᱟᱜ ᱠᱟᱱᱟ, ᱦᱮᱸ ᱥᱮ᱾ ᱧᱮᱞᱮᱫᱼᱟ ᱯᱮ ᱮᱠᱫᱚᱢ ᱛᱟᱭᱚᱢ ᱠᱚᱨᱮ ᱫᱚ ᱯᱩᱨᱟᱹ ᱮᱠᱫᱚᱢ ᱠᱩᱦᱲᱟ ᱜᱮ ᱧᱮᱞᱚᱜ ᱠᱟᱱᱟ᱾ ᱟᱞᱮ ᱱᱚᱣᱟ ᱠᱚᱨᱮ ᱫᱚ ᱵᱚᱦᱩᱛ ᱦᱟᱞᱠᱟ ᱦᱟᱞᱠᱟ ᱢᱮᱱᱟᱜᱼᱟ, ᱠᱩᱦᱲᱟ ᱢᱮᱱᱟᱜᱼᱟ, ᱩᱱᱟᱹᱜ ᱵᱮᱥᱤ ᱫᱚ ᱵᱟᱹᱱᱩᱜᱼᱟ᱾ ᱤᱧ ᱡᱟᱦᱟᱸ ᱡᱚᱜᱚ ᱨᱮ ᱦᱮᱱᱟᱹᱧᱟ ᱥᱮ, ᱛᱚ ᱚᱸᱰᱮ ᱫᱚ ᱟᱹᱰᱤ ᱠᱷᱟᱛᱟᱨᱱᱟᱠ ᱡᱟᱭᱜᱟ ᱨᱮ ᱦᱮᱱᱟᱹᱧᱟ᱾ ᱡᱮᱭᱥᱮ ᱱᱚᱛᱮ ᱦᱚᱸ ᱵᱩᱨᱩ ᱧᱮᱞᱚᱜ ᱠᱟᱱᱟ, ᱱᱚᱣᱟᱴᱟᱜ ᱛᱮ ᱮᱠᱫᱚᱢ ᱠᱷᱟᱹᱞᱤ ᱵᱩᱨᱩ ᱟᱨ ᱵᱩᱨᱩ ᱜᱮ᱾ ᱱᱚᱜᱼᱚᱭ ᱞᱟᱝ ᱪᱮᱛᱟᱱ ᱪᱮᱛᱟᱱ ᱛᱮ ᱮᱠᱫᱚᱢ ᱵᱩᱨᱩ ᱜᱮ, ᱦᱟᱱᱟᱴᱟᱜ ᱛᱮ ᱪᱟᱞᱟᱣ ᱮᱱᱟ, ᱱᱟᱛᱮ ᱦᱚᱸ ᱵᱩᱨᱩ ᱜᱮ᱾ ᱦᱮᱸ᱾ ᱟᱪᱪᱷᱟ, PSN ᱫᱟ ᱫᱚ ᱢᱮᱱᱟᱭ ᱜᱮᱭᱟ ᱥᱮ ᱱᱟᱜ ᱪᱟᱞᱟᱣ ᱮᱱᱟᱭ? ᱛᱚ ᱟᱹᱰᱤ ᱟᱹᱰᱤ ᱥᱟᱨᱦᱟᱣ, ᱯᱟᱸᱪ ᱪᱷᱚᱴᱟ ᱠᱩᱠᱞᱤ ᱫᱚᱦᱚ ᱠᱮᱫᱟᱭ, ᱥᱟᱶᱛᱮ ᱠᱟᱛᱷᱟ ᱨᱚᱯᱚᱲ ᱮᱱᱟ᱾ ᱜᱚᱢᱠᱮ ᱞᱟᱹᱜᱤᱫ ᱦᱚᱸ ᱟᱹᱰᱤ ᱟᱹᱰᱤ ᱥᱟᱨᱦᱟᱣ, ᱠᱟᱭ ᱠᱤ ᱟᱹᱰᱤ ᱵᱤᱡᱤ ᱵᱮᱥᱛᱚ ᱦᱚᱲ, ᱦᱮᱸ ᱥᱮ ᱵᱟᱝ? ᱦᱮᱸ, ᱟᱨ ᱱᱩᱱᱟᱹᱜ ᱦᱩᱰᱤᱧ ᱪᱮᱱᱮᱞ ᱨᱮ ᱦᱮᱡ ᱠᱟᱛᱮ ᱱᱟᱦᱟᱜ ᱮ ᱠᱚᱢᱮᱱᱴ ᱠᱮᱫᱟ, ᱛᱚ ᱟᱹᱰᱤ ᱨᱟᱹᱥᱠᱟᱹ ᱵᱩᱡᱷᱟᱹᱣ ᱮᱱᱟ᱾ ᱱᱚᱣᱟ ᱜᱮ ᱦᱟᱸᱜ ᱨᱟᱹᱥᱠᱟᱹ ᱵᱩᱡᱷᱟᱹᱜᱼᱟ, ᱡᱟᱦᱟᱸ ᱛᱤᱥ ᱱᱚᱣᱟ ᱯᱚᱭᱥᱟ ᱫᱚ ᱧᱟᱢᱚᱜᱼᱟ ᱟᱨ ᱵᱟᱝ ᱧᱟᱢᱚᱜ, ᱢᱮᱱᱠᱷᱟᱱ ᱱᱮᱜᱼᱮ ᱱᱤᱝᱠᱟ ᱫᱤᱥᱚᱢ ᱫᱩᱱᱤᱭᱟᱹ ᱨᱮᱱ ᱦᱚᱲ ᱥᱚᱸᱜᱮ ᱜᱟᱯᱟᱞᱢᱟᱨᱟᱣ ᱨᱚᱯᱚᱲᱚᱜ, ᱱᱚᱣᱟ ᱜᱮ ᱱᱟᱦᱟᱜ ᱨᱟᱹᱥᱠᱟᱹ ᱵᱩᱡᱷᱟᱹᱜᱼᱟ ᱤᱧ ᱫᱚ᱾ ᱦᱚᱲ ᱥᱟᱶᱛᱮ ᱩᱯᱨᱩᱢ ᱛᱟᱦᱮᱱ ᱞᱟᱹᱜᱤᱫ ᱨᱟᱹᱥᱠᱟᱹ᱾ ᱵᱟᱹᱠᱤ ᱦᱟᱸᱜ ᱱᱤᱛᱚᱜ ᱞᱟᱭᱤᱵᱷ ᱨᱮ ᱦᱮᱱᱟᱜ ᱠᱚᱣᱟ, ᱚᱠᱚᱭ ᱠᱚᱦᱚᱸ ᱵᱟᱠᱚ ᱠᱚᱢᱮᱱᱴ ᱠᱟᱫᱟ᱾ ᱛᱚ ᱠᱚᱢᱮᱱᱴ ᱛᱟᱵᱚᱱ ᱯᱮ ᱜᱟᱛᱮ ᱠᱚᱦᱚᱸ, ᱡᱚᱛᱚ ᱠᱚ ᱠᱚᱢᱮᱱᱴ ᱛᱟᱵᱚᱱ ᱯᱮ, ᱚᱠᱟ ᱠᱚᱨᱮ ᱠᱷᱚᱱ ᱯᱮ ᱧᱮᱞᱮᱫ ᱛᱟᱵᱚᱱᱟ ᱱᱟᱦᱟᱜ᱾ ᱟᱨ ᱡᱟᱦᱟᱸᱭ ᱜᱮ ᱡᱚᱛᱚᱱᱟᱜ ᱯᱮ ᱠᱚᱢᱮᱱᱴ ᱤᱫᱤ ᱛᱟᱵᱚᱱᱟ, ᱥᱟᱱᱟᱢ ᱠᱚᱣᱟᱜ ᱱᱚᱰᱮ ᱦᱟᱸᱜ ᱪᱮᱫ ᱠᱚᱢᱮᱱᱴ ᱦᱟᱸᱜ ᱯᱟᱲᱦᱟᱣ ᱦᱩᱭᱩᱜ ᱠᱟᱱᱟ᱾ ᱟᱨ ᱡᱟᱦᱟᱸᱭ ᱠᱚᱜᱮ ᱡᱟᱦᱟᱱᱟᱜ ᱠᱩᱠᱞᱤ ᱫᱚᱦᱚᱭᱮᱫᱟ ᱦᱟᱸᱜ, ᱥᱟᱱᱟᱢ ᱠᱚ ᱠᱩᱠᱞᱤ ᱨᱮᱭᱟᱜ ᱛᱮᱞᱟ ᱦᱚᱸᱯᱮ ᱧᱟᱢᱟ᱾ ᱦᱮᱸ᱾ ᱦᱚᱸᱜᱼᱚ ᱱᱚᱝᱠᱟ ᱟᱞᱮ ᱫᱤᱥᱚᱢ ᱫᱚ ᱟᱹᱰᱤ ᱵᱤᱨ ᱜᱟᱡᱟᱲ ᱜᱮᱭᱟ, ᱧᱮᱞᱮᱫ ᱛᱟᱵᱚᱱᱟᱯᱮ ᱱᱟᱦᱟᱜ᱾ ᱦᱟᱱᱛᱮ ᱜᱮ ᱰᱟᱝᱨᱤ ᱢᱮᱥᱟᱧ ᱦᱮᱡ ᱞᱮᱱ ᱛᱟᱦᱮᱱᱟ ᱜᱚᱴ ᱨᱮ, ᱛᱚ ᱜᱚᱴ ᱨᱮ ᱢᱮᱥᱟ ᱵᱟᱲᱟ ᱦᱩᱭᱱᱟ᱾ ᱟᱨ ᱡᱷᱟᱱᱴᱤ ᱮᱴᱮᱫ ᱞᱟᱹᱜᱤᱫ ᱦᱟᱸᱜ ᱛᱷᱚᱲᱟ ᱛᱷᱚᱲᱤ ᱡᱟᱹᱱᱩᱢ ᱤᱫᱤ ᱦᱩᱭᱩᱜᱼᱟ, ᱛᱚ ᱚᱱᱟᱜᱮ ᱱᱟᱦᱟᱜ ᱤᱧ ᱢᱟᱜ ᱦᱚᱴᱚ ᱟᱠᱟᱫ ᱛᱟᱵᱚᱱᱟ ᱞᱟᱦᱟᱛᱮ, ᱛᱚ ᱚᱱᱟᱜᱮ ᱤᱫᱤ ᱛᱟᱨᱟ ᱦᱩᱭᱩᱜᱼᱟ᱾ PSN ᱜᱚᱢᱠᱮ ᱠᱚᱢᱮᱱᱴ ᱟᱠᱟᱫᱟᱭ, "ᱪᱮᱱᱮᱞ ᱫᱚ ᱞᱟᱹᱴᱩ ᱠᱟᱹᱴᱤᱡ ᱨᱮᱱᱟᱝ ᱵᱟᱭ ᱢᱮᱴᱟᱨᱟ, ᱟᱵᱚ ᱫᱚ ᱥᱟᱱᱟᱢ ᱠᱚᱜᱮ ᱜᱚᱲᱚ ᱜᱚᱯᱚᱲᱚ ᱠᱟᱛᱮ ᱵᱚᱱ ᱠᱟᱹᱢᱤᱭᱟ, ᱢᱤᱫ ᱫᱤᱱ ᱦᱤᱞᱳᱜ ᱥᱟᱱᱟᱢ ᱠᱚᱜᱮ ᱟᱹᱰᱤ ᱱᱟᱯᱟᱭ ᱡᱟᱭᱜᱟ ᱨᱮᱵᱚᱱ ᱥᱮᱴᱮᱨᱚᱜᱼᱟ᱾" ᱟᱹᱰᱤ ᱟᱹᱰᱤ ᱥᱟᱨᱦᱟᱣ PSN ᱜᱚᱢᱠᱮ ᱠᱚᱢᱮᱱᱴ ᱞᱟᱹᱜᱤᱫ ᱛᱮ, ᱟᱨ ᱟᱵᱮᱱᱟᱜ ᱠᱟᱛᱷᱟ ᱨᱮᱦᱚᱸ ᱨᱟᱹᱥᱠᱟᱹ ᱛᱮ ᱞᱟᱸᱫᱟ ᱥᱟᱱᱟ ᱠᱟᱱᱟ, ᱟᱨ ᱢᱟᱱᱮ ᱪᱮᱫ ᱞᱮᱠᱟ ᱢᱮᱱᱟ, ᱨᱟᱹᱥᱠᱟᱹ ᱛᱮ ᱢᱮᱫ ᱫᱟᱜ ᱡᱚᱨᱚᱜᱼᱟ ᱱᱚᱝᱠᱟᱱ ᱠᱟᱛᱷᱟ ᱨᱮᱜᱮ᱾ ᱜᱚᱢᱠᱮ, ᱱᱚᱣᱟ ᱟᱵᱮᱱ ᱵᱮᱱ ᱵᱩᱡᱷᱟᱹᱣ ᱮᱫᱟ, ᱱᱟᱯᱟᱭ ᱠᱟᱛᱷᱟ, ᱢᱮᱱᱠᱷᱟᱱ ᱟᱨᱚ ᱢᱟᱨᱟᱝ ᱢᱟᱨᱟᱝ ᱠᱨᱤᱭᱮᱴᱟᱨ ᱢᱮᱱᱟᱜ ᱠᱚᱣᱟ ᱥᱮ, ᱱᱩᱠᱩ ᱠᱚᱫᱚ ᱱᱟᱜ ᱡᱚᱛᱚ ᱠᱚᱫᱚ ᱵᱟᱝ ᱠᱚ ᱵᱩᱡᱷᱟᱹᱣᱟ ᱱᱤᱝᱠᱟ᱾ ᱦᱩᱰᱤᱧ ᱦᱚᱲᱟᱜ ᱫᱩᱠ ᱫᱚ ᱵᱟᱠᱚ ᱢᱮᱱᱟ ᱡᱮ ᱨᱮᱸᱜᱮᱡ ᱦᱚᱲ ᱨᱮᱱ ᱫᱚ ᱢᱟᱱᱮ ᱯᱮᱲᱟ ᱦᱚᱸ ᱵᱟᱝ ᱥᱮ ᱫᱩᱥᱛᱤ ᱦᱚᱸ ᱵᱟᱝ᱾ ᱛᱚ ᱟᱵᱮᱱ ᱵᱮᱱ ᱵᱩᱡᱷᱟᱹᱣᱮᱫᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱡᱮ ᱦᱩᱰᱤᱧ ᱢᱟᱨᱟᱝ ᱫᱚ ᱠᱳᱱᱳ ᱵᱟᱭ ᱢᱮᱴᱟᱨᱟ᱾ ᱵᱟᱝᱠᱷᱟᱱ ᱫᱚ ᱱᱟᱦᱟᱜ ᱟᱵᱮᱱ ᱱᱤᱱᱟᱹᱜ ᱜᱷᱟᱹᱲᱤᱡ ᱴᱟᱭᱤᱢ ᱵᱮᱱ ᱮᱢᱟ ᱦᱟᱫᱟ ᱥᱮ ᱵᱚᱦᱩᱛ ᱜᱷᱟᱹᱲᱤᱡ, 2 ᱢᱤᱱᱤᱴ ᱵᱮᱱ ᱮᱢᱟ ᱦᱟᱫᱟ, ᱱᱚᱣᱟ ᱜᱮ ᱟᱹᱰᱤ ᱟᱹᱰᱤ ᱥᱟᱨᱦᱟᱣ᱾ ᱵᱟᱝᱠᱷᱟᱱ ᱫᱚ ᱪᱮᱫ 2 ᱥᱮᱠᱮᱱᱰ ᱦᱚᱸ ᱵᱟᱝ ᱠᱚ ᱮᱢᱟᱜ ᱛᱟᱦᱮᱱᱟ ᱢᱟᱨᱟᱝ ᱠᱨᱤᱭᱮᱴᱟᱨ ᱫᱚ ᱱᱤᱝᱠᱟᱹᱱᱟᱜ ᱪᱮᱱᱮᱞ ᱨᱮᱫᱚ᱾ ᱟᱨ ᱟᱹᱞᱤᱧ ᱫᱚ ᱨᱚᱲ ᱨᱮᱦᱚᱸ ᱩᱱᱟᱹᱜ ᱠᱚᱱᱯᱷᱤᱰᱮᱱᱥ ᱵᱟᱹᱱᱩᱜ ᱞᱤᱧᱟ, ᱩᱱᱟᱹᱜ ᱥᱢᱟᱨᱴ ᱵᱟᱹᱱᱩᱜ ᱞᱤᱧᱟ ᱡᱮ ᱨᱚᱲ ᱜᱚᱞᱯᱚ ᱠᱚ ᱱᱟᱦᱟᱜ ᱩᱱᱟᱹᱜ ᱵᱮᱥ ᱵᱟᱝᱞᱤᱧ ᱵᱟᱲᱟᱭᱟ᱾ ᱮᱱᱛᱮ ᱨᱮᱦᱚᱸ ᱦᱟᱸᱜ ᱢᱮᱱᱟᱜ ᱯᱮ ᱛᱟᱵᱚᱱᱟ ᱡᱟᱦᱟᱸᱭ ᱠᱚ, ᱛᱚ ᱱᱩᱠᱩ ᱠᱚ ᱟᱹᱰᱤ ᱟᱹᱰᱤ ᱥᱟᱨᱦᱟᱣ᱾ ᱥᱟᱶᱛᱮ PSN ᱜᱚᱢᱠᱮ ᱠᱚᱢᱮᱱᱴ ᱮᱫ ᱛᱟᱵᱚᱱᱟ, ᱚᱱᱟ ᱞᱟᱹᱜᱤᱫ ᱛᱮ ᱪᱮᱫ ᱤᱧ ᱢᱮᱱᱟ ᱦᱟᱸᱜ, ᱫᱤᱞ ᱠᱷᱚᱱ ᱫᱷᱚᱱᱭᱚᱵᱟᱫ᱾ ᱩᱱᱤ ᱞᱟᱹᱜᱤᱫ ᱛᱮᱫᱚ ᱢᱟᱱᱮ ᱥᱟᱨᱦᱟᱣ ᱦᱚᱸ ᱦᱩᱰᱤᱧᱚᱜ ᱠᱟᱱᱟ, ᱦᱮᱸ ᱥᱮ ᱵᱟᱝ? ᱦᱮᱸ, ᱟᱨ ᱪᱮᱫ ᱞᱤᱧ ᱢᱮᱱᱟ, ᱟᱵᱮᱱ ᱵᱮᱱ ᱦᱮᱡ ᱟᱠᱟᱱᱟ ᱱᱚᱣᱟ ᱞᱟᱭᱤᱵᱷ ᱨᱮ ᱟᱨ ᱠᱚᱢᱮᱱᱴ ᱠᱮᱜᱼᱟ ᱵᱮᱱ, ᱚᱱᱟ ᱞᱟᱹᱜᱤᱫ ᱛᱮ ᱟᱨ ᱢᱟᱱᱮ ᱢᱮᱱ ᱠᱟᱛᱮ ᱫᱚ ᱵᱟᱝ ᱠᱩᱲᱟᱹᱜ ᱠᱟᱱᱟ᱾ ᱟᱨ ᱜᱚᱢᱠᱮ, PSN ᱜᱚᱢᱠᱮ, ᱛᱚ ᱱᱤᱭᱟᱹ ᱟᱞᱮᱭᱟᱜ ᱥᱚᱦᱨᱟᱭ ᱠᱚᱛᱮ ᱫᱚ, ᱟᱞᱮᱭᱟᱜ ᱥᱚᱦᱨᱟᱭ ᱢᱚᱴᱟᱢᱩᱴᱤ ᱦᱮᱱᱟᱜᱼᱟ ᱟᱨ 7 ᱫᱤᱱ, 14 ᱫᱤᱱ ᱞᱮᱠᱟ᱾ ᱛᱚ ᱱᱚᱣᱟ ᱛᱟᱞᱟᱛᱮ ᱦᱟᱸᱜ ᱢᱤᱫᱴᱮᱱ ᱵᱟᱨᱭᱟ ᱥᱮᱨᱮᱧ ᱦᱚᱸᱢ ᱨᱟᱹᱥᱠᱟᱹ ᱦᱚᱪᱚ ᱞᱮᱭᱟ ᱥᱮ ᱵᱟᱝ ᱱᱚᱣᱟ 14 ᱫᱤᱱ ᱵᱷᱤᱛᱨᱤ ᱛᱮ? ᱟᱹᱰᱤ ᱵᱮᱥ ᱠᱩᱠᱞᱤᱢ ᱫᱚᱦᱚ ᱠᱮᱫᱟ᱾ ᱟᱵᱮᱱᱟᱜ ᱟᱥᱟ ᱨᱮᱞᱮ ᱛᱟᱦᱮᱱᱟ᱾ ᱟᱵᱮᱱᱟᱜ ᱥᱮᱨᱮᱧ ᱫᱚ ᱠᱟᱹᱴᱤᱡ ᱟᱸᱡᱚᱢ ᱞᱮᱠᱷᱟᱱ ᱜᱮ ᱵᱷᱤᱱᱟᱹ ᱜᱮ ᱵᱩᱡᱷᱟᱹᱜᱼᱟ᱾ ᱚᱱᱟᱛᱮ ᱠᱟᱹᱴᱤᱡ ᱟᱞᱮᱭᱟᱜ ᱥᱚᱦᱨᱟᱭ ᱛᱟᱞᱟᱛᱮ ᱡᱩᱫᱤ ᱟᱨ ᱢᱤᱫᱴᱮᱱ ᱵᱟᱨᱭᱟ ᱥᱮᱨᱮᱧ ᱛᱟᱵᱮᱱᱟ ᱥᱮ ᱵᱟᱝ? ᱡᱮᱞᱮᱠᱟ ᱛᱮᱦᱮᱧ ᱢᱤᱫᱴᱮᱱ ᱮᱢ ᱟᱠᱟᱱᱟ, ᱛᱮᱦᱮᱧ ᱮᱱᱟᱝ ᱥᱮᱛᱟᱜ ᱨᱮ, ᱚᱱᱟ ᱦᱚᱸ ᱟᱸᱡᱚᱢ ᱠᱟᱛᱮ ᱟᱹᱰᱤ ᱨᱟᱹᱥᱠᱟᱹ ᱵᱩᱡᱷᱟᱹᱣ ᱠᱟᱱᱟ᱾ ᱛᱚ ᱚᱱᱠᱟ ᱜᱮ ᱟᱫᱚ ᱥᱚᱦᱨᱟᱭ ᱵᱟᱠᱷᱨᱟ ᱛᱮ ᱡᱩᱫᱤ ᱟᱞᱮᱭᱟᱜ ᱥᱚᱦᱨᱟᱭ ᱞᱟᱹᱜᱤᱫ ᱛᱮ ᱡᱩᱫᱤ ᱵᱮᱱ ᱮᱢ ᱠᱚᱜ ᱠᱮᱭᱟ ᱛᱚ ᱟᱹᱰᱤ ᱵᱮᱥ ᱠᱚᱜ ᱠᱮᱭᱟ ᱪᱮ? ᱦᱮᱸ, ᱟᱨ 14 ᱫᱤᱱ ᱢᱮᱱᱟᱜ ᱵᱟᱹᱠᱤ, ᱛᱚ ᱱᱚᱣᱟ ᱵᱷᱤᱛᱨᱤ ᱨᱮ, ᱟᱪᱪᱷᱟ, ᱪᱮᱫ ᱮ ᱢᱮᱱᱫᱟ PSN ᱜᱚᱢᱠᱮ? ᱚᱱᱠᱟ ᱢᱮᱱ ᱠᱟᱛᱮ ᱟᱞᱚ ᱵᱮᱱ ᱞᱟᱡᱟᱣ᱾ ᱱᱚᱣᱟ ᱞᱟᱡᱟᱣ ᱠᱟᱛᱷᱟ ᱫᱚ ᱵᱟᱝ ᱠᱟᱱᱟ, ᱥᱟᱹᱨᱤ ᱠᱟᱛᱷᱟ ᱠᱟᱱᱟ᱾ ᱦᱳᱭ ᱥᱮ᱾ ᱞᱟᱡᱟᱣ ᱠᱟᱛᱷᱟ ᱫᱚ ᱵᱟᱝ ᱠᱟᱱᱟ, ᱥᱟᱹᱨᱤ ᱠᱟᱛᱷᱟ ᱞᱤᱧ ᱨᱚᱲᱮᱫᱼᱟ ᱡᱮ ᱟᱵᱮᱱᱟᱜ ᱥᱮᱨᱮᱧ ᱟᱸᱡᱚᱢᱟ ᱥᱮ ᱢᱤᱫ ᱠᱟᱹᱴᱤᱡ ᱢᱚᱱᱮ ᱡᱤᱣᱤ ᱠᱚ ᱵᱷᱤᱱᱟᱹ ᱜᱮ, ᱡᱟᱦᱟᱸ ᱞᱮᱠᱟᱱ ᱦᱚᱲ ᱦᱤᱞᱟᱹᱜ ᱥᱟᱱᱟᱭᱮᱭᱟ ᱚᱱᱠᱟᱱ ᱥᱮᱨᱮᱧ᱾ ᱟᱨ ᱢᱟᱱᱮ ᱪᱮᱫ ᱨᱟᱹᱥᱠᱟᱹᱜᱼᱟᱭ, ᱚᱱᱛᱚᱨ ᱢᱚᱱᱮ ᱠᱷᱚᱱᱮ ᱨᱟᱹᱥᱠᱟᱹᱜᱼᱟ ᱡᱮ ᱢᱟᱱᱮ ᱵᱮᱥᱤ ᱪᱮᱫ ᱞᱮᱠᱟ ᱱᱟᱦᱟᱜ ᱞᱤᱧ ᱢᱮᱱᱟ, ᱵᱮᱥᱤ ᱨᱳᱢᱟᱱᱴᱤᱠ ᱦᱚᱸ ᱵᱟᱝ ᱟᱨ ᱢᱟᱱᱮ ᱱᱚᱨᱢᱮᱞ ᱵᱷᱟᱵᱽ ᱛᱮ ᱮᱠᱫᱚᱢ ᱨᱟᱹᱥᱠᱟᱹ ᱦᱩᱭᱩᱜᱼᱟ, ᱚᱱᱠᱟᱱᱟᱜ ᱠᱟᱛᱷᱟ ᱠᱟᱱᱟ ᱡᱮ ᱦᱚᱲ ᱥᱟᱢᱟᱝ ᱨᱮ ᱵᱟᱝ ᱟᱸᱡᱚᱢ ᱜᱟᱱᱚᱜᱼᱟ, ᱚᱱᱠᱟᱱᱟᱜ ᱦᱚᱸ ᱵᱟᱝ ᱠᱟᱱᱟ᱾ ᱚᱱᱠᱟᱱᱟᱜ ᱥᱮᱨᱮᱧ ᱠᱚ ᱦᱟᱸᱜ ᱵᱮᱱ ᱟᱹᱜᱩᱭ ᱛᱟᱵᱚᱱᱟ, ᱚᱱᱟ ᱠᱷᱟᱹᱛᱤᱨ ᱛᱮ ᱠᱟᱹᱴᱤᱡ ᱵᱷᱤᱱᱟᱹ ᱜᱮ ᱨᱟᱹᱥᱠᱟᱹ ᱜᱮ ᱵᱩᱡᱷᱟᱹᱜᱼᱟ᱾ ᱯᱤ ᱥᱮᱱ ᱜᱚᱢᱠᱮ ᱯᱮᱨᱮ ᱢᱮᱱᱮᱜᱼᱟ, ᱦᱳᱭ, ᱥᱮᱨᱮᱧ ᱫᱚ ᱵᱮᱱᱟᱣ ᱨᱮᱰᱤ ᱜᱮᱭᱟ, ᱟᱯᱞᱳᱰ ᱜᱮ ᱵᱟᱹᱠᱤ ᱢᱮᱱᱟᱜᱼᱟ᱾ ᱟᱪᱪᱷᱟ, ᱴᱷᱤᱠ ᱜᱮᱭᱟ ᱦᱟᱸᱜ ᱛᱚᱵᱮ᱾ ᱟᱯᱞᱳᱰ ᱛᱟᱺᱜᱤ ᱨᱮᱞᱤᱧ ᱛᱟᱦᱮᱱ ᱠᱟᱱᱟ ᱦᱟᱸᱜ, ᱛᱤᱥ ᱵᱮᱱ ᱟᱯᱞᱳᱰ ᱫᱟ᱾ ᱟᱨ ᱱᱚᱣᱟ 14 ᱫᱤᱱ ᱵᱷᱤᱛᱨᱤ ᱨᱮ ᱵᱟᱨᱭᱟ ᱯᱮᱭᱟ ᱡᱩᱫᱤ ᱦᱟᱸᱜ ᱵᱮᱱ ᱟᱸᱡᱚᱢ ᱦᱚᱪᱚ ᱞᱮᱭᱟ ᱛᱚ ᱟᱹᱰᱤ ᱨᱟᱹᱥᱠᱟᱹ ᱠᱟᱛᱷᱟ᱾ ᱠᱷᱟᱥ ᱠᱟᱛᱮ ᱥᱚᱦᱨᱟᱭ ᱥᱮᱨᱮᱧ ᱜᱮ, ᱥᱚᱦᱨᱟᱭ ᱥᱮᱨᱮᱧᱟᱜ ᱱᱤᱛᱚᱜ ᱫᱚ ᱥᱤᱡᱚᱱ ᱪᱟᱞᱟᱜ ᱠᱟᱱᱟ ᱥᱮ, ᱚᱱᱟ ᱨᱮᱜᱮ ᱢᱚᱡᱽ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱟᱫᱚ ᱦᱮᱸ, ᱥᱚᱦᱨᱟᱭ ᱦᱮᱱᱟᱜ, ᱢᱟᱱᱮ ᱱᱤᱛᱚᱜ ᱫᱚ ᱦᱟᱸᱜ ᱥᱚᱦᱨᱟᱭ ᱥᱮᱴᱮᱨᱚᱜ ᱠᱟᱱᱟ, ᱵᱟᱝᱠᱷᱟᱱ ᱚᱱᱟ ᱛᱟᱞᱟᱛᱮ ᱦᱟᱸᱜ ᱟᱨᱚ ᱵᱟᱯᱞᱟ ᱠᱚᱫᱚ ᱢᱮᱱᱟᱜ ᱜᱮᱭᱟ ᱱᱟᱦᱟᱜ, ᱚᱱᱟ ᱨᱮᱦᱚᱸ ᱨᱟᱹᱥᱠᱟᱹ ᱦᱩᱭᱩᱜ ᱜᱮᱭᱟ ᱱᱟᱦᱟᱜ᱾ ᱵᱟᱯᱞᱟ ᱦᱟᱸᱜ ᱱᱚᱣᱟ ᱟᱸᱜᱷᱟᱲ ᱵᱚᱸᱜᱟ ᱨᱮᱜᱮ ᱱᱟᱦᱟᱜ ᱢᱤᱫᱴᱟᱝ ᱱᱚᱣᱟ ᱟᱞᱮ ᱥᱩᱨ ᱥᱮᱱ ᱦᱚᱸ ᱵᱟᱯᱞᱟ ᱢᱮᱱᱟᱜᱼᱟ ᱱᱟᱦᱟᱜ᱾ ᱟᱸᱜᱷᱟᱲ ᱵᱚᱸᱜᱟ ᱫᱤᱱ ᱦᱚᱸ ᱟᱯᱮ ᱠᱚ ᱥᱮᱫ ᱫᱚ ᱵᱟᱯᱞᱟ ᱫᱚ ᱦᱩᱭᱩᱜ ᱛᱟᱦᱮᱱ ᱜᱮᱭᱟ ᱪᱮ? ᱦᱩᱭᱩᱜ ᱠᱟᱱ ᱜᱮᱭᱟ ᱛᱚ, ᱨᱮᱰᱤ ᱠᱟᱱᱟ ᱢᱤᱫᱴᱟᱝ᱾ ᱚ, ᱨᱮᱰᱤ ᱠᱟᱱᱟ᱾ ᱦᱮᱸ, ᱱᱚᱰᱮ ᱜᱩᱨᱟᱹ ᱵᱚᱫᱟᱲ ᱨᱮᱠᱚ ᱢᱮᱛᱟᱜ ᱠᱟᱱᱟ, ᱜᱩᱨᱟᱹ ᱵᱚᱫᱟᱲ ᱢᱮᱱᱛᱮ ᱱᱟᱦᱟᱜ ᱢᱤᱫᱴᱮᱱ ᱟᱹᱛᱩ ᱢᱮᱱᱟᱜᱼᱟ, ᱚᱸᱰᱮ ᱦᱟᱸᱜ ᱦᱩᱭ ᱠᱟᱱᱟ᱾ ᱦᱮᱸ᱾ ᱟᱨ ᱞᱟᱭᱤᱵᱷ ᱥᱟᱶᱛᱮ ᱟᱨ ᱢᱤᱫᱴᱟᱝ ᱨᱟᱹᱥᱠᱟᱹ ᱠᱷᱚᱵᱚᱨᱤᱧ ᱞᱟᱹᱭ ᱥᱚᱫᱚᱨ ᱮᱫᱟ᱾ ᱦᱮᱸ, ᱞᱟᱹᱭ ᱛᱟᱵᱚᱱ᱾ ᱯᱤ ᱮᱥ ᱮᱱ ᱜᱚᱢᱠᱮ ᱦᱮᱱᱟᱭᱟ, ᱢᱮᱱᱠᱷᱟᱱ ᱚᱱᱠᱟ ᱜᱮ ᱦᱟᱸᱜ ᱱᱚᱣᱟ ᱪᱮᱱᱮᱞ ᱨᱮᱜᱮ ᱦᱟᱸᱜ ᱟᱨ ᱢᱤᱫᱴᱟᱝ ᱱᱟᱣᱟ ᱮᱞᱵᱟᱢ ᱦᱤᱡᱩᱜ ᱛᱟᱵᱚᱱᱟ ᱦᱟᱸᱜ, ᱡᱟᱦᱟᱸ ᱫᱚ ᱯᱤ ᱮᱥ ᱮᱱ ᱜᱚᱢᱠᱮᱭᱟᱜ ᱥᱴᱩᱰᱤᱭᱳ ᱨᱮᱜᱮ ᱨᱮᱠᱚᱨᱰᱤᱝ ᱦᱩᱭ ᱠᱟᱱᱟ᱾ ᱟᱪᱪᱷᱟ, ᱛᱚᱵᱮ ᱱᱮᱦᱟᱛ ᱛᱤᱥ ᱵᱮᱱ ᱟᱯᱞᱳᱰᱟ? ᱟᱫᱚ ᱚᱱᱟ ᱦᱚᱸ ᱵᱟᱲᱟᱭ ᱦᱚᱪᱚ ᱞᱮᱵᱮᱱ ᱦᱟᱸᱜ, ᱛᱚᱵᱮ ᱛᱤᱱᱟᱹᱜ ᱫᱤᱱ ᱠᱚᱛᱮ ᱛᱟᱺᱜᱤ ᱞᱮ ᱛᱟᱦᱮᱱᱟ, ᱡᱮᱦᱮᱛᱩ ᱵᱟᱲᱟᱭ ᱜᱮᱭᱟ ᱵᱮᱱ ᱦᱟᱸᱜ, ᱯᱤ ᱮᱥ ᱮᱱ ᱜᱚᱢᱠᱮ ᱨᱮᱱ ᱢᱟᱱᱮ ᱯᱷᱮᱱ ᱯᱷᱚᱞᱳᱭᱤᱝ ᱫᱚ ᱠᱟᱹᱴᱤᱡ ᱠᱚ ᱡᱟᱹᱥᱛᱤ ᱜᱮᱭᱟ, ᱵᱩᱡᱮᱫ ᱜᱮᱭᱟ ᱵᱮᱱ ᱛᱚ, ᱚᱱᱟ ᱠᱷᱟᱹᱛᱤᱨ ᱛᱮ ᱡᱚᱠᱷᱚᱱ ᱵᱮᱱ ᱵᱟᱲᱟᱭ ᱦᱚᱪᱚ ᱠᱮᱫ ᱞᱮᱭᱟ ᱛᱚ, ᱛᱤᱥ ᱠᱚᱛᱮ ᱵᱮᱱ ᱟᱯᱞᱳᱰᱟ ᱠᱟᱹᱴᱤᱡ ᱵᱟᱲᱟᱭ ᱦᱚᱪᱚ ᱞᱮᱵᱮᱱ᱾ ᱟᱨ ᱱᱤᱛ ᱫᱚ ᱦᱟᱸᱜ ᱥᱮᱨᱮᱧ ᱛᱮ ᱨᱮᱠᱚᱨᱰᱤᱝ ᱨᱮᱰᱤ ᱦᱩᱭ ᱠᱟᱱᱟ, ᱢᱮᱱᱠᱷᱟᱱ ᱥᱩᱴᱤᱝ ᱨᱮᱭᱟᱜ ᱫᱚ ᱦᱟᱸᱜ ᱫᱤᱱ ᱫᱚ ᱟᱹᱣᱨᱤ ᱴᱷᱟᱹᱣᱠᱟᱹᱜᱼᱟ᱾ ᱟᱪᱪᱷᱟ, ᱢᱟ ᱱᱟᱦᱟᱜ᱾ ᱟᱨ ᱱᱚᱰᱮ ᱜᱚᱢᱠᱮ ᱯᱤ ᱮᱥ ᱮᱱ ᱜᱚᱢᱠᱮ ᱞᱟᱹᱭ ᱫᱟᱭ ᱥᱚᱦᱨᱟᱭ ᱥᱮᱨᱮᱧ ᱟᱨ ᱞᱟᱜᱽᱲᱮ ᱥᱮᱨᱮᱧ ᱦᱟᱸᱜ ᱨᱮᱰᱤ ᱠᱟᱱ ᱛᱟᱵᱚᱱᱟ᱾ ᱢᱮᱱ ᱫᱚ ᱱᱟᱜ ᱟᱹᱰᱤ ᱨᱟᱹᱥᱠᱟᱹ ᱠᱟᱛᱷᱟ, ᱢᱟᱱᱮ ᱥᱚᱦᱨᱟᱭ ᱨᱮᱫᱚ ᱦᱟᱸᱜ ᱥᱮᱨᱚᱠᱚᱢ ᱜᱮ ᱫᱩᱞ ᱫᱩᱞᱟᱜ ᱛᱟᱵᱚᱱᱟ᱾ ᱱᱚᱰᱮ ᱜᱚᱢᱠᱮ ᱞᱟᱹᱭ ᱫᱟᱭ ᱥᱚᱦᱨᱟᱭ ᱥᱮᱨᱮᱧ ᱟᱨ ᱞᱟᱜᱽᱲᱮ ᱥᱮᱨᱮᱧ ᱜᱮ ᱱᱟᱜ ᱨᱮᱰᱤ ᱠᱟᱱᱟ᱾ ᱛᱚ ᱟᱞᱮᱭᱟᱜ ᱥᱚᱦᱨᱟᱭ ᱢᱟᱲᱟᱝ ᱛᱮᱜᱮ ᱱᱟᱜ ᱡᱟᱛᱮ ᱦᱩᱭᱩᱜ ᱢᱟ, ᱤᱱᱟᱹ ᱠᱷᱟᱱ ᱫᱚ ᱟᱞᱮᱭᱟᱜ ᱥᱚᱦᱨᱟᱭ ᱨᱮᱞᱮ ᱨᱟᱹᱥᱠᱟᱹ ᱫᱟᱲᱮᱭᱟᱜᱼᱟ ᱟᱵᱮᱱᱟᱜ ᱥᱮᱨᱮᱧ ᱛᱮᱜᱮ ᱱᱟᱦᱟᱜ᱾ ᱦᱮᱸ ᱥᱮ ᱵᱟᱝ? ᱦᱳᱭ᱾ ᱟᱵᱤᱱᱟᱜ ᱥᱮᱨᱮᱧ ᱠᱚᱛᱮ ᱜᱮ ᱟᱞᱮᱭᱟᱜ ᱥᱚᱦᱨᱟᱭ ᱠᱚᱨᱮ ᱡᱮᱢᱚᱱ ᱨᱟᱹᱥᱠᱟᱹ ᱦᱤᱡᱩᱜ ᱢᱟ᱾ ᱟᱨ ᱱᱮᱛᱟᱨ ᱫᱚ ᱥᱟᱱᱟᱢ ᱡᱟᱭᱜᱟ ᱨᱮ ᱛᱩᱢᱫᱟᱜ ᱴᱟᱢᱟᱠ, ᱵᱚᱦᱩᱛ ᱠᱚᱢ, ᱛᱩᱢᱫᱟᱜ ᱰᱤᱡᱮ᱾ ᱴᱟᱢᱟᱠ, ᱦᱮᱸ, ᱨᱟᱦᱨᱟ, ᱠᱚᱨᱛᱟᱞ ᱛᱚ ᱥᱟᱱᱟᱢ ᱠᱚ ᱵᱟᱹᱜᱤ ᱠᱮᱜᱼᱟ᱾ ᱥᱮᱨᱮᱧ ᱨᱩ ᱠᱚᱦᱚᱸ ᱠᱚ ᱦᱤᱲᱤᱧᱮᱫ ᱠᱷᱟᱱ ᱫᱚ, ᱢᱟᱱᱮ, ᱱᱮ ᱦᱚᱲ ᱦᱚᱸ ᱚᱱᱠᱟ ᱟᱹᱛᱩ ᱨᱮ ᱤᱱᱠᱟ ᱮᱱᱮᱡ ᱥᱮᱨᱮᱧ ᱵᱟᱝᱛᱮ, ᱛᱩᱢᱫᱟᱜ ᱴᱟᱢᱟᱠ ᱵᱟᱝᱛᱮ ᱱᱟᱜ ᱨᱩ ᱠᱚᱦᱚᱸ ᱩᱱᱟᱹᱜ ᱵᱮᱥ ᱵᱟᱝ ᱪᱮᱫ ᱦᱩᱭ ᱠᱟᱱᱟ, ᱛᱷᱚᱲᱟ ᱛᱷᱚᱲᱤ ᱪᱮᱫ ᱦᱩᱭ ᱠᱟᱱᱟ᱾ ᱟᱨ ᱡᱚᱛᱚᱱᱟᱜ ᱜᱮ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱟᱨ ᱵᱟᱯᱮ ᱠᱚᱢᱮᱱᱴ ᱮᱫ ᱠᱷᱟᱡ ᱫᱚ ᱚᱱᱠᱟ ᱞᱟᱭᱤᱵᱷ ᱨᱮ ᱠᱟᱛᱷᱟ ᱨᱮ ᱮᱢᱟᱱ ᱨᱮ ᱢᱟᱱᱮ ᱨᱟᱹᱥᱠᱟᱹ ᱨᱚᱢᱚᱡᱽ ᱵᱟᱝ ᱵᱩᱡᱷᱟᱹᱜ ᱠᱟᱱᱟ᱾ ᱢᱤᱫ ᱦᱚᱲ ᱮᱠᱟᱭ ᱪᱮᱫ ᱞᱮᱠᱟ ᱜᱟᱞᱢᱟᱨᱟᱜ ᱟᱢ, ᱚᱱᱟ ᱦᱚᱸ ᱵᱮᱥ ᱵᱟᱝ, ᱦᱮᱸ ᱥᱮ ᱵᱟᱝ? ᱦᱮᱸ, ᱚᱱᱟ ᱛᱚ ᱠᱟᱱ ᱜᱮᱭᱟ, ᱡᱮᱦᱮᱛᱩ ᱡᱚᱛᱚ ᱠᱚᱛᱮ ᱵᱮᱱ ᱜᱚᱞᱯᱚ ᱜᱟᱞᱢᱟᱨᱟᱣ ᱞᱮᱠᱷᱟᱡ ᱫᱚ ᱟᱹᱰᱤ ᱨᱟᱹᱥᱠᱟᱹ ᱵᱩᱡᱷᱟᱹᱜᱼᱟ᱾ ᱟᱨ ᱱᱩᱭ ᱜᱚᱝᱠᱮ ᱧᱮᱞ ᱠᱮᱫᱟ ᱯᱮ, ᱟᱹᱰᱤ ᱜᱟᱱ ᱴᱟᱭᱤᱢ ᱮ ᱮᱢᱟᱜ ᱛᱟᱵᱚᱱᱟ, ᱛᱚ ᱱᱚᱣᱟ ᱞᱟᱹᱜᱤᱫ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ, ᱡᱟᱦᱟᱸᱭ ᱜᱚᱝᱠᱮ ᱜᱮ ᱦᱟᱸᱜ ᱯᱮ ᱞᱟᱭᱤᱠ ᱠᱮᱫ ᱛᱟᱵᱚᱱᱟ᱾ ᱟᱨ ᱞᱟᱭᱤᱠ ᱱᱚᱝᱠᱟ ᱜᱮ ᱞᱟᱭᱤᱠ ᱛᱟᱵᱚᱱ ᱯᱮ ᱱᱟᱜ ᱡᱚᱛᱚ ᱠᱚ, ᱞᱟᱭᱤᱠ ᱵᱟᱲᱟ ᱛᱟᱵᱚᱱ ᱯᱮ᱾ ᱱᱚᱜᱼᱚᱭ ᱛᱚ ᱯᱳᱭᱞᱳ ᱞᱟᱭᱤᱠ ᱦᱮᱡ ᱮᱱᱟ, ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱵᱟᱹᱠᱤ ᱜᱟᱛᱮ ᱠᱚᱦᱚᱸ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱹᱰᱤ ᱟᱹᱰᱤ ᱥᱟᱨᱦᱟᱣ ᱜᱟᱛᱮ ᱠᱚ, ᱞᱟᱭᱤᱠ ᱵᱟᱲᱟ ᱞᱟᱹᱜᱤᱫ ᱛᱮ᱾ ᱞᱟᱭᱤᱵᱷ ᱨᱮ ᱦᱟᱸᱜ ᱠᱚ ᱥᱟᱸᱜᱮ ᱤᱫᱤᱜ ᱠᱟᱱᱟ, ᱢᱮᱱᱠᱷᱟᱱ ᱠᱚᱢᱮᱱᱴ ᱫᱚ ᱟᱹᱰᱤ ᱠᱚᱢ ᱜᱮ ᱦᱤᱡᱩᱜ ᱠᱟᱱᱟ᱾ ᱦᱮᱸ, ᱠᱚᱢᱮᱱᱴ ᱛᱟᱵᱚᱱ ᱯᱮ, ᱠᱚᱢᱮᱱᱴ ᱦᱚᱸ ᱡᱚᱛᱚ ᱠᱚᱜᱮ ᱱᱟᱦᱟᱜ᱾ ᱟᱨ ᱡᱚᱛᱚ ᱠᱚᱜᱮ ᱵᱚᱱ ᱨᱚᱯᱚᱲᱚᱜᱼᱟ ᱵᱩᱜᱤ ᱵᱟᱹᱲᱤᱡ᱾ ᱟᱨ ᱵᱟᱲᱟᱭ ᱦᱚᱪᱚ ᱞᱤᱧ ᱯᱮ ᱦᱟᱸᱜ, ᱚᱠᱟ ᱠᱚᱨᱮ ᱠᱷᱚᱱ ᱦᱟᱸᱜ ᱞᱟᱭᱤᱵᱷ ᱯᱮ ᱧᱮᱞᱮᱫ ᱛᱟᱵᱚᱱᱟ᱾ ᱟᱨ ᱠᱷᱟᱹᱞᱤ ᱥᱟᱱᱛᱟᱲ ᱚᱰᱤᱭᱮᱱᱥ ᱜᱮ ᱢᱮᱱᱟᱜ ᱠᱚᱣᱟ ᱥᱮ ᱟᱨᱚ ᱟᱫᱟᱨᱥ ᱚᱰᱤᱭᱮᱱᱥ ᱢᱮᱱᱟᱜ ᱠᱚᱣᱟ? ᱟᱫᱚ ᱦᱤᱱᱫᱤ ᱛᱮ ᱨᱚᱲ ᱟᱠᱚ ᱛᱟᱞᱟᱝ ᱢᱮ᱾ ᱚ, ᱦᱤᱱᱫᱤ ᱛᱮ? ᱦᱮᱸ᱾ ᱟᱫᱚ ᱦᱤᱱᱫᱤ ᱛᱮ ᱠᱚᱢᱮᱱᱴ ᱦᱮᱡ ᱞᱮᱱᱠᱷᱟᱱ ᱫᱚ ᱦᱤᱱᱫᱤ ᱛᱮ ᱨᱚᱲ ᱦᱩᱭᱩᱜᱼᱟ ᱦᱟᱸᱜ, ᱢᱮᱱᱠᱷᱟᱱ ᱱᱤᱛᱚᱜ ᱫᱚ ᱪᱮᱫ ᱞᱮᱠᱟ ᱠᱚ ᱢᱮᱱᱟ, ᱦᱚᱲ ᱛᱮᱜᱮ ᱦᱟᱸᱜ ᱨᱚᱲ ᱦᱩᱭᱩᱜ ᱠᱟᱱᱟ᱾ ᱡᱟᱦᱟᱸᱭ ᱡᱩᱫᱤ ᱚᱱᱠᱟ ᱦᱤᱱᱫᱤ ᱛᱮ ᱠᱚᱢᱮᱱᱴ ᱛᱟᱵᱚᱱᱟ, ᱮᱱᱠᱷᱟᱱ ᱦᱤᱱᱫᱤ ᱛᱮ ᱨᱤᱯᱞᱟᱭ ᱦᱟᱸᱜ ᱡᱟᱹᱨᱩᱲ ᱮᱢᱚᱜ ᱦᱩᱭᱩᱜᱼᱟ᱾ ᱦᱮᱸ᱾ ᱢᱮᱱᱠᱷᱟᱱ ᱱᱤᱛᱚᱜ ᱫᱷᱟᱹᱵᱤᱡ ᱦᱟᱸᱜ ᱠᱚᱢᱮᱱᱴ ᱦᱟᱸᱜ ᱵᱟᱝ ᱦᱮᱡ ᱟᱠᱟᱱᱟ ᱚᱱᱠᱟ᱾ ᱟᱨ ᱛᱚ ᱡᱟ ᱠᱚᱢᱮᱱᱴ ᱛᱚ ᱞᱟᱭᱤᱵᱷ ᱨᱮ ᱡᱚᱲᱟᱣ ᱠᱟᱱᱟ, ᱪᱟᱬ ᱪᱟᱬ ᱯᱮ ᱠᱟᱛᱷᱟ ᱛᱟᱵᱚᱱᱟ, ᱠᱟᱭ ᱠᱤ ᱢᱟᱱᱮ ᱪᱮᱫ ᱞᱮᱠᱟᱧ ᱞᱟᱹᱭ ᱯᱮᱭᱟ, 1.5 ᱡᱤᱵᱤ, ᱢᱟᱱᱮ ᱡᱤᱵᱤ, ᱟᱫᱷᱟ ᱡᱤᱵᱤ ᱨᱮᱭᱟᱜ ᱣᱟᱨᱱᱤᱝ ᱰᱮᱴᱟ ᱮᱢ, ᱢᱟᱱᱮ ᱮᱢ ᱮᱱᱟᱭ, ᱣᱟᱨᱱᱤᱝ ᱮᱢ ᱮᱱᱟᱭ ᱡᱮ ᱟᱨ 50% ᱰᱮᱴᱟ ᱪᱟᱵᱟ ᱠᱮᱜᱼᱟ᱾ ᱦᱮᱸ? ᱠᱟᱠᱚᱨ ᱜᱚᱰ ᱠᱷᱩᱡᱮ ᱥᱮ? ᱚ, ᱜᱚᱵᱚᱨ, ᱚ, ᱪᱚᱨᱵᱮ ᱠᱚᱨᱮ ᱛᱮ ᱱᱤᱜᱞᱟᱭ ᱛᱚ᱾ ᱱᱟᱭ ᱯᱟᱣᱟ ᱦᱮ? ᱠᱚᱛᱱᱟ ᱜᱚᱵᱚᱨ ᱫᱚᱨᱠᱟᱨ? ᱚ᱾ ᱛᱚ ᱫᱮᱠᱷᱮ ᱱᱚ ᱮᱜᱞᱟᱭ ᱛᱚ ᱪᱚᱨᱚ ᱦᱚᱛᱤᱱ᱾ ᱚ, ᱛᱟᱦᱚᱞᱮ ᱦᱟᱸᱜ ᱟᱢ ᱫᱚ 1.5 ᱡᱤᱵᱤᱢ ᱧᱟᱢᱟ ᱥᱮ ᱫᱟᱫᱟ? 1.5 ᱡᱤᱵᱤ ᱜᱮ, ᱦᱳᱭ᱾ ᱛᱚ ᱚᱱᱟ ᱦᱚᱸ ᱮᱠᱫᱚᱢ ᱪᱟᱵᱟ᱾ ᱱᱤᱛᱚᱜ 50% ᱨᱮᱱᱟᱜ ᱣᱟᱨᱱᱤᱝ ᱮᱢ ᱮᱱᱟ ᱥᱮ? ᱣᱟᱨᱱᱤᱝ ᱮᱢ ᱟᱠᱟᱱᱟᱭ ᱦᱟᱸᱜ, ᱟᱨ ᱛᱤᱱᱟᱹᱜ ᱜᱷᱟᱹᱲᱤᱡ ᱪᱟᱞᱟᱜ ᱠᱟᱱᱟ ᱦᱟᱸᱜ, ᱵᱟᱹᱧ ᱢᱮᱱ ᱦᱚᱪᱚ ᱫᱟᱲᱮᱭᱟᱜᱼᱟ᱾ ᱛᱚ ᱜᱟᱛᱮ ᱠᱚ, ᱡᱟᱦᱟᱸᱭ ᱠᱚᱜᱮ ᱱᱟᱜ ᱠᱟᱛᱷᱟ ᱜᱚᱞᱯᱚ ᱨᱮᱱᱟᱜ ᱨᱚᱲ ᱨᱮᱱᱟᱜ, ᱛᱚ ᱨᱚᱲ ᱛᱟᱵᱚᱱ ᱯᱮ ᱱᱟᱜ ᱡᱚᱞᱫᱤ ᱡᱚᱞᱫᱤ᱾ ᱱᱩᱭ ᱫᱟᱫᱟ ᱴᱟᱜ᱾ ᱴᱷᱤᱠ ᱜᱮᱭᱟ ᱜᱚᱢᱠᱮ, ᱛᱮᱦᱮᱧ ᱫᱚ ᱱᱚᱝᱠᱟ ᱜᱮ, ᱟᱨ ᱵᱚᱱ ᱨᱚᱯᱚᱲ ᱜᱮᱭᱟ ᱡᱩᱫᱤ ᱦᱳᱭ ᱜᱚᱢᱠᱮ, ᱮᱠᱫᱚᱢ ᱟᱹᱰᱤ ᱜᱷᱟᱹᱲᱤᱡ ᱴᱟᱭᱤᱢ ᱵᱮᱱ ᱮᱢᱟᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱢᱟᱱᱮ ᱟᱵᱮᱱ ᱫᱚ ᱪᱮᱫ ᱞᱤᱧ ᱢᱮᱱᱟ, ᱥᱮᱞᱩᱴ᱾ ᱡᱟᱦᱟᱱᱟᱜ ᱵᱟᱲᱟᱭ ᱦᱚᱪᱚᱭᱮᱫ, ᱟᱹᱰᱤ ᱟᱹᱰᱤ ᱥᱟᱨᱦᱟᱣ᱾ ᱟᱨ ᱨᱚᱯᱚᱲ ᱦᱩᱭᱩᱜ ᱜᱮᱭᱟ, ᱟᱨ ᱟᱵᱮᱱ ᱴᱷᱮᱱ ᱪᱟᱞᱟᱜ ᱞᱟᱹᱜᱤᱫ ᱦᱚᱸ ᱟᱹᱰᱤ ᱜᱮᱞᱤᱧ ᱟᱥᱟᱣ ᱠᱟᱱᱟ᱾ ᱟᱨ ᱱᱮᱦᱟᱛ ᱞᱤᱧ ᱪᱟᱞᱟᱜ ᱜᱮᱭᱟ ᱢᱤᱫ ᱫᱤᱱ ᱵᱟᱝ ᱢᱤᱫ ᱫᱤᱱ ᱫᱚ ᱱᱟᱜ᱾ ᱛᱚ ᱴᱷᱤᱠ ᱜᱮᱭᱟ, ᱦᱳᱭ, ᱵᱩᱡᱽ ᱫᱟᱲᱮᱭᱟᱜ ᱥᱮᱱ ᱵᱟᱲᱟᱣ ᱠᱟᱱᱟ, ᱢᱮᱱᱠᱷᱟᱱ ᱚᱱᱟ ᱠᱚᱨᱮ ᱫᱚ ᱵᱚᱨᱚ ᱚᱱᱟ ᱠᱚᱨᱮ, ᱢᱮᱱᱠᱷᱟᱱ ᱵᱟᱹᱪᱤᱠ ᱵᱟᱝ ᱚᱠᱟ ᱟᱹᱛᱩ, ᱚᱠᱟ ᱡᱟᱭᱜᱟ, ᱚᱠᱟ ᱠᱚᱴᱷᱮᱱ ᱢᱮᱱᱟᱜ ᱵᱮᱱᱟ ᱟᱵᱮᱱ ᱫᱚ? ᱯᱟᱸᱡᱟ ᱦᱩᱭᱩᱜᱼᱟ ᱱᱟᱦᱟᱜ, ᱚᱱᱠᱟ ᱜᱮ ᱜᱚᱝᱠᱮ ᱵᱷᱞᱚᱜ ᱠᱚ ᱦᱮᱱᱟᱜ ᱛᱟᱭ ᱜᱮᱭᱟ ᱥᱮ, ᱚᱱᱟ ᱵᱷᱞᱚᱜ ᱠᱚᱜᱮ ᱦᱟᱸᱜ ᱧᱮᱞ ᱠᱟᱛᱮ ᱯᱩᱨᱟᱹ ᱯᱟᱸᱡᱟ ᱚᱰᱚᱠ ᱫᱮ ᱦᱩᱭᱩᱜᱼᱟ ᱦᱟᱸᱜ᱾ ᱦᱮᱸ, ᱚᱱᱠᱟ᱾ ᱦᱮᱸ ᱛᱚ, ᱴᱷᱤᱠ ᱜᱮᱭᱟ, ᱟᱹᱰᱤ ᱜᱷᱟᱹᱲᱤᱡ ᱴᱟᱭᱤᱢ ᱵᱮᱱ ᱮᱢᱟᱫᱟ, ᱟᱨ ᱧᱮᱞ ᱵᱮᱱ ᱟᱵᱮᱱ ᱩᱱᱟᱹᱜ ᱵᱮᱥᱛᱚ ᱦᱚᱲ ᱱᱩᱱᱟᱹᱜ ᱜᱷᱟᱹᱲᱤᱡ ᱴᱟᱭᱤᱢ ᱵᱮᱱ ᱮᱢ ᱫᱟᱲᱮᱭᱟᱫᱟ, ᱛᱚ ᱪᱮᱫ ᱞᱤᱧ ᱢᱮᱱᱟ, ᱢᱚᱱᱮ ᱛᱮᱫᱚ ᱵᱟᱝ ᱢᱮᱱ ᱜᱟᱱᱚᱜ ᱠᱟᱱᱟ ᱪᱮᱫ ᱞᱮᱠᱟ ᱠᱟᱛᱮᱫ ᱱᱟᱦᱟᱜ ᱞᱤᱧ ᱥᱟᱨᱦᱟᱣ ᱵᱮᱱᱟ ᱢᱮᱱᱛᱮ᱾ ᱟᱨ ᱵᱟᱹᱠᱤ ᱜᱟᱛᱮ ᱠᱚᱦᱚᱸ ᱡᱟᱦᱟᱸᱭ ᱠᱚ ᱢᱮᱱᱟᱜ ᱯᱮ ᱛᱟᱵᱚᱱᱟ, ᱛᱚ ᱡᱚᱞᱫᱤ ᱡᱚᱞᱫᱤ ᱠᱟᱛᱷᱟᱭ ᱛᱟᱵᱚᱱ ᱯᱮ ᱱᱟᱦᱟᱜ᱾ ᱚᱱᱠᱟ ᱜᱮ ᱱᱟᱦᱟᱜ ᱱᱩᱭ ᱫᱟᱫᱟ ᱡᱟᱦᱟᱸ ᱞᱮᱠᱟ ᱠᱟᱛᱷᱟ ᱵᱚᱱ ᱟᱸᱡᱚᱢ ᱠᱮᱜᱼᱟ ᱡᱮ ᱵᱮᱥᱤ ᱜᱷᱟᱹᱲᱤᱡ ᱫᱚ ᱦᱟᱸᱜ ᱦᱳᱭ᱾ ᱵᱟᱝ ᱛᱟᱦᱮᱱ, 1.5 ᱡᱤᱵᱤ ᱨᱮᱱᱟᱜ, ᱟᱨ ᱢᱟᱱᱮ ᱟᱞᱮ ᱢᱟ ᱱᱟᱦᱟᱜ ᱡᱚᱛᱚ ᱠᱚ ᱨᱮᱸᱜᱮᱡ ᱦᱚᱲ, ᱚᱱᱟ ᱠᱷᱟᱹᱛᱤᱨ ᱛᱮ ᱥᱟᱸᱜᱮ ᱦᱚᱸ ᱨᱤᱪᱟᱨᱡᱽ ᱫᱚ ᱦᱟᱸᱜ ᱵᱟᱝᱞᱤᱧ ᱫᱟᱲᱮᱭᱟᱜ ᱠᱟᱱᱟ, ᱤᱱᱟᱹ ᱠᱷᱟᱹᱛᱤᱨ ᱱᱟᱦᱟᱜ ᱛᱷᱚᱲᱟ ᱛᱷᱚᱲᱤ ᱨᱮᱱᱟᱜ ᱜᱮ ᱨᱤᱪᱟᱨᱡᱽ ᱦᱩᱭ ᱠᱟᱱᱟ, ᱡᱮ 1.5 ᱡᱤᱵᱤ ᱜᱮ ᱧᱟᱢᱚᱜᱼᱟ ᱦᱟᱸᱜ ᱯᱟᱨ ᱰᱮ᱾ ᱦᱮᱸ, ᱠᱤᱪᱷᱩ ᱠᱤᱪᱷᱩ ᱢᱳᱵᱟᱭᱤᱞ ᱨᱮᱦᱚᱸ ᱰᱮᱴᱟ ᱵᱟᱝ ᱛᱟᱦᱮᱱ ᱠᱷᱟᱱ ᱫᱚ ᱢᱟᱱᱮ ᱢᱚᱱᱮ ᱡᱤᱣᱤ ᱨᱮ ᱯᱷᱩᱨᱛᱤ ᱵᱟᱝ ᱵᱩᱡᱩᱜᱼᱟ, ᱚᱱᱟ ᱠᱷᱟᱹᱛᱤᱨ ᱠᱤᱪᱷᱩ 200-300 ᱮᱢᱵᱤ ᱫᱚ ᱫᱚᱦᱚ ᱠᱚ ᱡᱚᱨᱩᱨᱤ ᱢᱮᱱᱫᱟᱭ᱾ ᱦᱮᱸ, ᱚᱱᱟ ᱛᱚ ᱠᱟᱱ ᱜᱮᱭᱟ᱾ ᱡᱟᱦᱟᱸ ᱛᱤᱨᱮ ᱡᱟᱦᱟᱱᱟᱜ ᱠᱚ ᱧᱮᱞ ᱵᱟᱲᱟ ᱠᱷᱟᱹᱛᱤᱨ ᱛᱮ, ᱚᱱᱟ ᱠᱷᱟᱹᱛᱤᱨ ᱛᱮ ᱠᱤᱪᱷᱩ ᱠᱤᱪᱷᱩ ᱫᱚ ᱫᱚᱦᱚ ᱠᱟᱜ ᱢᱮᱱᱫᱟᱭ᱾ ᱦᱮᱸ᱾ ᱟᱨ 27 ᱢᱤᱱᱤᱴ ᱞᱟᱭᱤᱵᱷ ᱦᱩᱭ ᱪᱩᱠᱟᱹᱣ ᱠᱟᱱᱟ ᱦᱟᱸᱜ᱾ ᱛᱚ ᱜᱟᱛᱮ ᱛᱚᱵᱮ ᱠᱚ, ᱱᱤᱭᱟᱹ ᱜᱮ ᱦᱟᱸᱜ᱾ ᱢᱟ ᱨᱚᱲ ᱢᱮ᱾ ᱢᱮᱱᱮᱫ ᱛᱟᱦᱮᱱᱤᱧ, ᱜᱟᱛᱮ ᱠᱚ ᱵᱟᱝ ᱠᱚ ᱠᱚᱢᱮᱱᱴ ᱮᱫᱟ, ᱚᱱᱟᱜᱤᱧ ᱢᱮᱱᱫᱟ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱚᱠᱟ ᱠᱚᱨᱮ ᱠᱷᱚᱱ ᱯᱮ ᱧᱮᱞᱮᱫ ᱛᱟᱵᱚᱱᱟ, ᱪᱮᱫ ᱞᱮᱠᱟ ᱢᱮᱱᱟᱜ ᱯᱮ ᱛᱟᱵᱚᱱᱟ, ᱡᱚᱛᱚ ᱦᱟᱸᱜ ᱠᱷᱚᱵᱚᱨ ᱵᱟᱲᱟᱭ ᱦᱚᱪᱚ ᱞᱤᱧ ᱯᱮ᱾ ᱟᱨ ᱟᱹᱞᱤᱧᱟᱜ ᱵᱟᱨᱮ ᱛᱮᱦᱚᱸ ᱡᱟᱦᱟᱸᱭ ᱠᱩᱠᱞᱤ ᱫᱚᱦᱚ ᱥᱟᱱᱟᱭᱮᱫ ᱯᱮ ᱛᱟᱵᱚᱱᱟ, ᱛᱚ ᱠᱩᱠᱞᱤ ᱫᱟᱲᱮᱭᱟᱞᱤᱧᱟ ᱯᱮ ᱱᱟᱦᱟᱜ᱾ ᱦᱳᱭ, 90% ᱨᱮᱱᱟᱜ ᱱᱳᱴᱤᱯᱷᱤᱠᱮᱥᱚᱱ ᱦᱮᱡ ᱪᱩᱠᱟᱹᱣ ᱮᱱᱟ᱾ ᱟᱨ ᱟᱹᱰᱤ ᱡᱳᱨ ᱤᱧᱟᱹᱜ ᱫᱚ ᱰᱮᱴᱟ ᱪᱟᱵᱟᱜ ᱠᱟᱱᱟ, ᱥᱟᱹᱨᱤᱱᱟᱜ ᱜᱮ, ᱟᱹᱰᱤ ᱡᱳᱨ ᱜᱮ ᱮᱠᱫᱚᱢ᱾ ᱪᱤᱠᱟᱹᱛᱮ ᱟᱹᱰᱤ ᱡᱚᱞᱫᱤ ᱪᱟᱞᱟᱜ ᱠᱟᱱᱟ, ᱪᱟᱵᱟᱜ ᱠᱟᱱᱟ ᱢᱟᱱᱮ ᱟᱨ ᱫᱚ ᱱᱟᱦᱟᱜ᱾ ᱤᱧ ᱱᱚᱣᱟ ᱨᱮᱦᱚᱸ ᱠᱟᱹᱴᱤᱡ ᱠᱟᱹᱴᱤᱡ ᱠᱩᱢᱵᱽᱲᱩ ᱥᱟᱵ ᱫᱚᱧ ᱥᱟᱵ ᱟᱠᱟᱫ ᱠᱚᱣᱟ, ᱦᱮᱸ ᱥᱮ᱾ ᱢᱟᱱᱮ, ᱪᱮᱫ ᱞᱮᱠᱟᱧ ᱞᱟᱹᱭᱟᱢᱟ, ᱚᱲᱟᱜ ᱨᱮ ᱢᱮᱱᱟᱭᱟ ᱛᱚ᱾ ᱟᱪᱪᱷᱟ᱾ ᱩᱱᱤ ᱠᱟᱹᱢᱤ ᱫᱤᱱ ᱱᱮᱛᱟᱨ ᱪᱟᱬ ᱢᱟᱬᱮ ᱵᱮᱨᱮᱫ ᱛᱟᱦᱮᱱᱟ, ᱚᱱᱟ ᱠᱷᱟᱹᱛᱤᱨ ᱛᱮ ᱩᱱᱤ ᱫᱟᱠᱟ ᱤᱥᱤᱱ ᱠᱚ ᱪᱟᱬ ᱢᱟᱬᱮ, ᱚᱱᱟ ᱠᱷᱟᱹᱛᱤᱨ ᱛᱮ ᱩᱱᱤ ᱫᱩᱲᱩᱵ ᱠᱟᱛᱮᱢ ᱧᱮᱞ ᱵᱟᱲᱟᱭᱮᱫᱟ ᱚᱵᱚᱥᱥᱚ, ᱚᱱᱮ ᱚᱱᱟᱜᱮ ᱢᱤᱫᱴᱟᱝ ᱤᱧ ᱵᱩᱡᱷᱟᱹᱣ ᱫᱤᱧ ᱰᱮᱴᱟ ᱪᱟᱵᱟᱜ ᱠᱟᱱᱟ᱾ ᱪᱤᱠᱟᱹᱭᱟᱵᱮᱱ, ᱚᱲᱟᱜ ᱦᱚᱲ ᱜᱮ ᱩᱱᱤ ᱦᱚᱸᱛᱚ ᱵᱟᱝ ᱠᱷᱟᱴᱟᱣ ᱠᱟᱛᱮ ᱦᱩᱭᱩᱜᱼᱟ, ᱩᱱᱤ ᱦᱚᱸᱛᱚ ᱧᱮᱞ ᱛᱚ ᱫᱚᱨᱠᱟᱨ, ᱦᱮᱸ᱾ ᱩᱱᱤ ᱠᱟᱹᱢᱤ ᱠᱟᱹᱢᱤ ᱛᱮ ᱫᱩᱲᱩᱵ ᱠᱟᱛᱮ ᱦᱚᱸ ᱱᱟᱜ ᱵᱟᱭ ᱧᱮᱞ ᱮᱫᱟ᱾ ᱯᱷᱳᱱ ᱠᱟᱱᱟ ᱠᱚ ᱟᱹᱰᱤ ᱵᱟᱲᱟᱭ ᱜᱮᱭᱟ ᱠᱚ ᱦᱟᱸᱜ, ᱞᱟᱭᱤᱵᱷ ᱨᱮ ᱦᱟᱸᱜ ᱡᱩᱫᱤ ᱧᱮᱞ ᱮᱫᱟ ᱦᱟᱸᱜ, ᱥᱟᱵᱥᱠᱨᱟᱭᱵᱟᱨ ᱜᱮ ᱯᱷᱳᱱ ᱟᱠᱟᱫᱟᱭ, ᱚᱵᱚᱥᱥᱳᱭ ᱞᱟᱭᱤᱵᱷ ᱨᱮ ᱧᱮᱞ ᱟᱠᱟᱫᱤᱧᱟ ᱱᱤᱛᱚᱜ ᱫᱚ ᱦᱟᱸᱜ᱾ ᱦᱮᱸ ᱛᱚ ᱴᱷᱤᱠ ᱜᱮᱭᱟ ᱦᱟᱸᱜ, ᱟᱨ ᱡᱤᱛᱱᱟ ᱜᱮ ᱱᱚᱣᱟ ᱠᱚ ᱚᱰᱤᱭᱮᱱᱥ ᱯᱮ ᱦᱤᱡᱩᱜ ᱠᱟᱱ ᱛᱟᱵᱚᱱᱟ, ᱡᱮ ᱟᱹᱞᱤᱧᱟᱜ ᱞᱟᱭᱤᱵᱷ ᱨᱮ ᱡᱤᱛᱱᱟ ᱜᱮ ᱱᱟᱣᱟ ᱚᱰᱤᱭᱮᱱᱥ ᱯᱮ ᱦᱤᱡᱩᱜ ᱠᱟᱱ ᱛᱟᱵᱚᱱᱟ, ᱛᱚ ᱡᱚᱛᱚ ᱠᱚᱜᱮ ᱱᱟᱜ ᱟᱹᱞᱤᱧᱟᱜ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱟᱯᱮ ᱠᱚᱣᱟᱜ ᱜᱚᱲᱚ ᱥᱟᱯᱳᱨᱴ ᱞᱤᱧ ᱠᱷᱚᱡᱚᱜ ᱠᱟᱱᱟ, ᱡᱮᱦᱮᱛᱩ ᱦᱳᱭ᱾ ᱟᱨ ᱱᱚᱝᱠᱟ ᱪᱮᱱᱮᱞ ᱫᱚ ᱦᱟᱸᱜ ᱠᱚ, ᱢᱟᱱᱮ ᱟᱵᱮᱱᱟᱜ ᱪᱮᱱᱮᱞ ᱨᱮ ᱡᱟᱦᱟᱸᱭ ᱠᱚ ᱪᱟᱞᱟᱜᱼᱟ, ᱩᱱᱠᱩ ᱦᱚᱸ ᱠᱚ ᱧᱟᱢᱟ, ᱟᱨ ᱟᱹᱞᱤᱧᱟᱜ ᱪᱮᱱᱮᱞ ᱨᱮ ᱡᱟᱦᱟᱸᱭ ᱠᱚ ᱪᱟᱞᱟᱜᱼᱟ, ᱩᱱᱠᱩ ᱦᱚᱸᱠᱚ ᱧᱟᱢᱟ, ᱦᱮᱸ ᱜᱮ? ᱦᱳᱭ, ᱵᱟᱱᱟᱨ ᱥᱮᱫ ᱜᱮ ᱦᱟᱸᱜ᱾ ᱟᱪᱪᱷᱟ, ᱴᱷᱤᱠ ᱜᱮᱭᱟ, ᱛᱚ ᱢᱟ ᱦᱟᱸᱜ ᱱᱚᱣᱟ ᱠᱤᱱ ᱪᱮᱱᱮᱞ ᱴᱟᱜ ᱤᱱᱠᱟᱹ ᱜᱮ᱾ ᱞᱟᱭᱤᱵᱷ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱩᱪᱟᱹᱫ ᱦᱩᱭᱩᱜᱼᱟ, ᱡᱮᱦᱮᱛᱩ ᱱᱩᱭ ᱫᱟᱫᱟ ᱨᱮᱱᱟᱜ MB ᱴᱟᱜ ᱵᱟᱹᱱᱩᱜᱼᱟ, ᱢᱟᱱᱮ 90% ᱣᱟᱨᱱᱤᱝ ᱮ ᱮᱢᱟ ᱫᱮᱭᱟ, ᱢᱮᱱᱫᱚ ᱪᱟᱵᱟᱜᱼᱟ ᱱᱟᱦᱟᱜ᱾ ᱛᱚ ᱴᱷᱤᱠ ᱜᱮᱭᱟ, ᱡᱚᱛᱚ ᱠᱚ ᱟᱹᱰᱤ ᱟᱹᱰᱤ ᱥᱟᱨᱦᱟᱣ᱾ ᱦᱮᱸ, ᱞᱟᱭᱤᱵᱷ ᱨᱮ ᱡᱚᱲᱟᱣ ᱞᱟᱹᱜᱤᱫ ᱟᱹᱰᱤ ᱥᱟᱨᱦᱟᱣ᱾ ᱮᱱᱰ ᱦᱩᱭᱩᱜ ᱠᱟᱱᱟ ᱛᱚᱵᱮ᱾ ᱦᱮᱸ, ᱦᱮᱸ᱾ ᱠᱟᱹᱴᱩᱵ ᱤᱧ ᱥᱚᱡᱷᱮᱭᱮᱫᱟ ᱤᱧ ᱫᱚ ᱵᱟᱹᱭ ᱵᱟᱹᱭ ᱛᱮ᱾ ᱥᱚᱡᱷᱮ ᱛᱟᱵᱚᱱ ᱢᱮ, ᱪᱤᱠᱟᱹᱭᱟᱢ, ᱚᱱᱠᱟ ᱜᱮ ᱠᱟᱹᱢᱤ ᱠᱚᱦᱚᱸ ᱧᱮᱞ ᱵᱟᱲᱟ ᱦᱩᱭᱩᱜᱼᱟ, ᱡᱚᱛᱚ ᱠᱚᱣᱟᱜ ᱦᱚᱸ ᱴᱟᱭᱤᱢ ᱵᱟᱹᱱᱩᱜᱼᱟ ᱥᱮ᱾ ᱴᱷᱤᱠ ᱜᱮᱭᱟ ᱢᱟ, ᱦᱮᱸ᱾ ᱦᱮᱸ, ᱦᱮᱸ᱾ ᱛᱚ ᱜᱟᱛᱮ ᱠᱚ, ᱟᱹᱰᱤ ᱟᱹᱰᱤ ᱥᱟᱨᱦᱟᱣ ᱡᱟᱦᱟᱸ ᱛᱤᱱᱟᱹᱜ ᱜᱮ ᱞᱟᱭᱤᱵᱷ ᱨᱮᱯᱮ ᱡᱚᱲᱟᱣ ᱞᱮᱱ ᱛᱟᱵᱚᱱᱟ ᱟᱨ ᱡᱚᱲᱟᱣ ᱦᱮᱱᱟᱜ ᱯᱮ ᱛᱟᱵᱚᱱᱟ, ᱛᱚ ᱞᱟᱭᱤᱠ ᱛᱟᱵᱚᱱ ᱯᱮ ᱱᱟᱜ ᱟᱨ ᱱᱤᱝᱠᱟ ᱠᱚᱢᱮᱱᱴ ᱛᱟᱵᱚᱱ ᱯᱮ, ᱤᱱᱟᱹ ᱠᱷᱟᱱ ᱫᱚ ᱠᱟᱛᱷᱟ ᱵᱟᱲᱟ ᱨᱮ ᱵᱮᱥ ᱵᱩᱡᱷᱟᱹᱜᱼᱟ᱾ ᱟᱨ ᱚᱲᱟᱜ ᱠᱷᱚᱱ ᱜᱮ ᱫᱩᱲᱩᱵ ᱫᱩᱲᱩᱵ ᱫᱤᱥᱚᱢ ᱫᱩᱱᱤᱭᱟᱹ ᱨᱮᱱ ᱦᱚᱲ ᱥᱚᱸᱜᱮ ᱨᱚᱯᱚᱲᱚᱜ ᱫᱚ ᱟᱹᱰᱤ ᱜᱮ ᱨᱟᱹᱥᱠᱟᱹ ᱵᱩᱡᱷᱟᱹᱜ ᱛᱟᱦᱮᱱᱟ᱾ ᱛᱚ ᱡᱚᱛᱚ ᱠᱚ ᱱᱤᱝᱠᱟ ᱜᱮᱯᱮ ᱠᱚᱢᱮᱱᱴ ᱛᱟᱵᱚᱱᱟ ᱟᱨ ᱵᱚᱱ ᱠᱟᱛᱷᱟᱭᱟ᱾ ᱛᱤᱦᱩ ᱦᱟᱸᱜ ᱱᱤᱛᱚᱜ ᱫᱚ ᱡᱟᱹᱱᱩᱢᱤᱧ ᱤᱫᱤ ᱛᱟᱵᱚᱱᱟ, ᱟᱨ ᱱᱚᱜᱼᱚᱭ ᱵᱚᱨᱟᱧ ᱟᱹᱜᱩ ᱟᱠᱟᱫᱼᱟ, ᱧᱮᱞᱮᱫ ᱛᱟᱵᱚᱱᱟᱯᱮ, ᱱᱚᱣᱟ ᱵᱚᱨᱟ ᱫᱚ ᱱᱟᱦᱟᱜ ᱤᱧ ᱠᱟᱹᱰᱷᱩᱢᱟ ᱟᱨ ᱫᱤᱯᱤᱞ ᱠᱟᱛᱮᱧ ᱤᱫᱤᱭᱟ᱾ ᱛᱚ ᱤᱧ ᱦᱚᱸ ᱞᱟᱭᱤᱵᱷ ᱫᱚ ᱱᱟᱦᱟᱜ ᱤᱧ ᱢᱩᱪᱟᱹᱫ ᱛᱟᱵᱚᱱᱟ, ᱟᱨ ᱫᱚ ᱵᱮᱥᱤ ᱜᱷᱟᱹᱲᱤᱡ ᱫᱚ ᱵᱟᱹᱧ ᱛᱟᱦᱮᱱᱟ, ᱡᱮᱦᱮᱛᱩ ᱵᱤᱱᱳᱫ ᱢᱟᱨᱟᱱᱰᱤ, ᱠᱟᱹᱥᱤᱭᱟᱹ ᱨᱮᱫᱚ ᱥᱚᱦᱨᱟᱭ ᱛᱤᱥ ᱠᱟᱱᱟ? ᱠᱟᱹᱥᱤᱭᱟᱹ ᱨᱮ ᱥᱚᱦᱨᱟᱭ ᱫᱚ ᱥᱮᱴᱮᱨᱚᱜ ᱠᱟᱱᱟ ᱟᱨ ᱛᱮᱦᱮᱧ ᱫᱚ ᱱᱟᱦᱟᱜ ᱠᱟᱱᱟ ᱞᱚᱠᱠᱷᱤ ᱵᱟᱨ ᱵᱟᱝ? ᱢᱟᱱᱮ ᱱᱚᱰᱮ ᱠᱷᱚᱡ ᱚᱸᱰᱮ ᱪᱟᱞᱟᱜ ᱛᱮ 5 ᱫᱤᱱ, ᱟᱨ ᱚᱱᱟ 7 ᱫᱤᱱ, 7 ᱛᱤᱱᱟᱹᱜ 10, 12-13 ᱫᱤᱱ ᱢᱮᱱᱟᱜᱼᱟ᱾ ᱥᱚᱦᱨᱟᱭ ᱦᱩᱭᱩᱜ ᱛᱮᱫᱚ ᱱᱟᱦᱟᱜ᱾ ᱟᱫᱚ ᱯᱷᱳᱱ ᱦᱤᱡᱩᱜ ᱠᱟᱱᱟ ᱜᱟᱛᱮ ᱠᱚ, ᱛᱚ ᱞᱟᱭᱤᱵᱷ ᱵᱚᱱ ᱟᱨ ᱵᱤᱱᱳᱫ ᱢᱟᱨᱟᱱᱰᱤ ᱜᱚᱢᱠᱮ, ᱟᱢ ᱫᱚ ᱚᱠᱟ ᱠᱷᱚᱱ ᱦᱟᱸᱜ ᱮᱢ ᱧᱮᱞᱮᱫ ᱛᱟᱞᱟᱝᱟ? ᱵᱟᱹᱧ ᱪᱤᱱᱦᱟᱹᱣ ᱞᱮᱫ ᱢᱮᱭᱟ, ᱢᱤᱫ ᱫᱷᱟᱣ ᱨᱤᱯᱞᱟᱭ ᱮᱢᱚᱜ ᱛᱟᱞᱟᱝᱟ᱾ ᱠᱩᱢᱟᱝ ᱠᱚᱲᱟ ᱚᱯᱷᱤᱥᱤᱭᱟᱞ, ᱦᱮᱞᱳ ᱜᱚᱢᱠᱮ, ᱟᱹᱰᱤ ᱟᱹᱰᱤ ᱥᱟᱨᱦᱟᱣ᱾ ᱟᱵᱮᱱᱟᱜ ᱜᱮᱞᱤᱧ ᱠᱟᱛᱷᱟᱭᱮᱫ ᱛᱟᱦᱮᱱᱟ, ᱥᱚᱵᱨᱚᱱ ᱜᱚᱢᱠᱮ ᱛᱟᱹᱞᱤᱧ ᱦᱟᱸᱜ᱾ ᱟᱨ ᱟᱵᱮᱱ ᱦᱚᱸ ᱞᱟᱭᱤᱵᱷ ᱨᱮᱵᱮᱱ ᱡᱚᱲᱟᱣᱮᱱᱟ᱾ ᱢᱤᱫ ᱜᱷᱟᱹᱲᱤᱡ ᱞᱟᱦᱟ ᱜᱮ ᱱᱟᱦᱟᱜ PSN ᱜᱚᱢᱠᱮ ᱛᱟᱦᱮᱸ ᱠᱟᱱᱟᱭ, ᱧᱮᱞᱮᱫ ᱛᱟᱭᱟ ᱵᱮᱱ, ᱠᱚᱢᱮᱱᱴ ᱦᱮᱱᱟᱜ ᱛᱟᱭ ᱜᱮᱭᱟ ᱱᱟᱦᱟᱜ᱾ ᱛᱚ ᱟᱵᱮᱱ ᱦᱚᱸ ᱞᱟᱹᱴᱩ ᱪᱮᱱᱮᱞ ᱦᱩᱭ ᱠᱟᱛᱮ ᱟᱵᱮᱱ ᱦᱚᱸ ᱟᱹᱞᱤᱧᱟᱜ ᱪᱮᱱᱮᱞ ᱨᱮᱵᱮᱱ ᱦᱮᱡ ᱮᱱᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱪᱮᱫ ᱞᱮᱠᱟ ᱢᱮᱱᱟᱜ ᱵᱮᱱᱟ? ᱢᱚᱡᱽ ᱵᱟᱲᱟ ᱜᱮᱭᱟ ᱵᱮᱱ ᱥᱮ? ᱜᱚᱢᱠᱮ, ᱢᱚᱡᱽ ᱵᱟᱲᱟ ᱜᱮᱭᱟ ᱵᱮᱱ ᱥᱮ? ᱟᱨ ᱦᱩᱲᱩ ᱜᱮᱫ ᱠᱚᱫᱚ ᱯᱮ ᱮᱛᱚᱦᱚᱵ ᱟᱠᱟᱫᱟ ᱥᱮ ᱵᱟᱝ?